ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱠᱚᱞᱭᱟᱱᱤ ᱢᱩᱨᱢᱩ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱠᱚᱞᱞᱟᱱᱤ ᱢᱩᱨᱢᱩᱣᱟᱜ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱢᱟᱫᱚᱠ ᱨᱮᱭᱟᱜ ᱵᱩᱵᱩᱞᱟᱱ ᱠᱷᱩᱛᱤᱭᱟᱱᱟᱜ ᱠᱚ ᱵᱤᱨᱩᱫᱽ ᱨᱮ ᱡᱳᱨᱫᱟᱨ ᱞᱟᱹᱲᱦᱟᱹᱭ ᱨᱮ ᱥᱟᱱᱟᱢ ᱠᱚᱭ ᱫᱮᱞᱟ ᱟᱠᱟᱫ ᱠᱚᱣᱟ᱾ ᱫᱟᱨᱟᱠᱟᱱ ᱯᱤᱲᱦᱤ ᱨᱮᱱ ᱠᱚᱣᱟᱜ ᱡᱤᱭᱚᱱ ᱟᱨ ᱫᱟᱨᱟᱠᱟᱱ ᱫᱤᱱ ᱠᱚ ᱨᱩᱠᱷᱤᱭᱟᱹ ᱨᱮ ᱢᱟᱫᱚᱠ ᱵᱤᱨᱳᱫᱷᱤ ᱡᱚᱛᱚ ᱜᱟᱶᱛᱟ ᱠᱚ ᱠᱚᱰᱨᱟ ᱵᱮᱵᱚᱥᱛᱟ ᱯᱩᱨᱟᱹᱣ ᱨᱮᱭᱟᱜ ᱠᱟᱛᱷᱟ ᱩᱱᱤ ᱫᱚᱭ ᱢᱮᱱ ᱟᱠᱟᱣᱟᱫ ᱠᱚᱣᱟ᱾ ᱛᱮᱦᱮᱧ ᱱᱟᱣᱟ ᱫᱤᱞᱞᱤ ᱨᱮ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱟᱜ ᱠᱟᱱ ᱮᱞᱟᱠᱟ ᱠᱚᱨᱮ ᱢᱟᱫᱚᱠ ᱵᱤᱨᱳᱫᱷᱤ ᱴᱟᱥᱠ ᱯᱷᱳᱨᱥ ᱨᱮᱭᱟᱜ ᱫᱚᱥᱟᱨᱟᱜ ᱡᱟᱹᱛᱤᱭᱟᱹ ᱦᱮᱞᱢᱮᱞ ᱨᱮ ᱩᱱᱤ ᱫᱚ ᱥᱟᱱᱟᱢ ᱜᱟᱹᱞᱤᱢ ᱠᱚ ᱵᱚᱪᱷᱚᱨ ᱨᱮ ᱠᱚᱢ ᱠᱟᱛᱮ 12 ᱢᱟᱦᱟ ᱮᱠᱮᱱ ᱢᱟᱫᱚᱠ ᱵᱤᱨᱩᱫᱽ ᱛᱮ ᱞᱟᱹᱲᱦᱟᱹᱭ ᱞᱟᱹᱜᱤᱫ ᱞᱟᱦᱟ ᱦᱤᱡᱩᱜ ᱞᱟᱹᱜᱤᱫ ᱮ ᱢᱮᱱ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱠᱮᱱᱫᱨᱤᱭᱚ ᱠᱷᱮᱞ ᱟᱨ ᱡᱩᱵᱟ ᱢᱚᱱᱛᱨᱤ ᱢᱟᱱᱚᱛᱟᱱ ᱢᱟᱱᱥᱩᱠᱷ ᱢᱟᱱᱰᱚᱵᱤᱭᱟᱣᱟᱜ ᱢᱤᱫᱴᱮᱱ ᱚᱱᱚᱞ ᱥᱚᱢᱟᱡᱽ ᱛᱟᱱᱟᱞᱟ ᱨᱮ ᱥᱟᱱᱟᱢ ᱠᱚ ᱥᱟᱶ ᱮ ᱦᱟᱯᱟᱴᱤᱧ ᱟᱠᱟᱫᱟ᱾ ᱚᱱᱚᱞ ᱨᱮ ᱞᱟᱹᱭ ᱟᱠᱟᱱᱟ, ᱪᱮᱫ ᱞᱮᱠᱟᱨᱮ ᱥᱚᱵᱠᱟ ᱥᱟᱛᱷ, ᱥᱚᱵᱠᱟ ᱵᱤᱠᱟᱥ, ᱥᱚᱵᱠᱟ ᱯᱨᱚᱭᱟᱥ ᱫᱤᱱᱟᱹᱢ ᱫᱤᱱ ᱨᱮᱭᱟᱜ ᱡᱤᱭᱚᱱ ᱦᱚᱨᱟ ᱨᱮ ᱥᱮᱞᱮᱫ ᱩᱛᱟᱹᱨ ᱟᱠᱟᱱᱟ, ᱵᱤᱡᱽᱞᱤ ᱫᱚ ᱱᱤᱛᱚᱜ ᱥᱟᱵᱮᱠ ᱟᱹᱭᱫᱟᱹᱨᱤ ᱵᱷᱤᱛᱨᱤ ᱨᱮ ᱯᱟᱲᱟᱜᱼᱟ᱾ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱥᱩᱵᱤᱫᱷᱟ ᱥᱤᱫᱷᱟᱹ ᱥᱚᱡᱷᱮ ᱦᱚᱲ ᱠᱚ ᱧᱟᱢᱮᱫ ᱠᱟᱱᱟ᱾ ᱢᱟᱨᱟᱝ ᱢᱚᱱᱛᱨᱤ ᱫᱚᱭ ᱢᱮᱱ ᱟᱠᱟᱫᱟ ᱡᱮ ᱜᱩᱡᱽᱨᱟᱴ ᱨᱮ ᱯᱟᱹᱦᱤᱞ ᱩᱛᱟᱹᱨ ᱵᱷᱟᱨᱚᱛᱤᱭᱚ ᱢᱚᱰᱮᱞ ᱫᱚ ᱯᱩᱨᱟᱹᱣ ᱞᱮᱱ ᱛᱟᱦᱮᱱᱟ᱾ ᱛᱟᱭᱚᱢ ᱛᱮ ᱜᱚᱴᱟ ᱵᱷᱟᱨᱚᱛ ᱨᱮ ᱱᱚᱣᱟ ᱫᱚ ᱯᱟᱥᱱᱟᱣ ᱟᱠᱟᱱᱟ᱾ 2025-26 ᱠᱟᱹᱣᱰᱤ ᱵᱟᱹᱥᱨᱤ ᱨᱮ ᱞᱟᱹᱜᱤᱫ ᱟᱭᱠᱚᱨ ᱨᱤᱴᱟᱨᱱ ᱫᱟᱹᱠᱷᱤᱞ ᱨᱮᱭᱟᱜ ᱛᱮᱦᱮᱧ ᱜᱮ ᱢᱩᱪᱟᱹᱫ ᱢᱟᱦᱟ ᱠᱟᱱᱟ᱾ ᱛᱮᱦᱮᱧ ᱧᱤᱫᱟᱹ 12 ᱵᱟᱡᱮ ᱦᱟᱹᱵᱤᱡ ᱛᱮ ᱟᱭᱠᱚᱨ ᱨᱤᱴᱟᱨᱱ ᱯᱷᱟᱭᱤᱞ ᱜᱟᱱᱚᱜᱼᱟ᱾ ᱟᱭᱠᱚᱨ ᱨᱤᱴᱟᱨᱱ ᱫᱟᱹᱠᱷᱤᱞ ᱨᱮᱭᱟᱜ ᱢᱩᱪᱟᱹᱫ ᱫᱤᱱ ᱯᱟᱹᱦᱤᱞ ᱛᱮ 31 ᱡᱩᱞᱟᱭ ᱫᱷᱟᱨᱡᱚ ᱞᱮᱱ ᱛᱟᱦᱮᱱᱟ᱾ ᱛᱟᱭᱚᱢ ᱛᱮ ᱚᱱᱟ ᱫᱚ ᱵᱟᱲᱦᱟᱣ ᱠᱟᱛᱮ 15 ᱥᱮᱯᱴᱮᱢᱵᱚᱨ, ᱤᱱᱟᱹ ᱛᱟᱭᱚᱢ ᱦᱚᱞᱟ ᱛᱟᱞᱟ ᱧᱤᱫᱟᱹ ᱥᱟᱢᱟᱡᱤᱭᱟᱹ ᱛᱟᱱᱟᱞᱟ ᱨᱮ ᱠᱮᱱᱫᱨᱤᱭᱚ ᱫᱤᱠᱷᱩᱛ ᱠᱚᱨ ᱯᱚᱨᱥᱚᱫ, CBDT, ᱯᱟᱦᱴᱟ ᱠᱷᱚᱱ ᱢᱤᱫ ᱢᱟᱦᱟ ᱨᱮᱭᱟᱜ ᱚᱠᱛᱮ ᱥᱤᱢᱟᱹ ᱵᱟᱹᱲᱛᱤ ᱨᱮᱭᱟᱜ ᱞᱟᱹᱭ ᱞᱮᱱᱟ᱾ ᱢᱮᱱ ᱛᱚᱨᱟ ᱜᱟᱱᱚᱜᱼᱟ, ᱟᱭᱠᱚᱨ ᱫᱚᱯᱛᱚᱨ ᱚᱱᱚᱲ ᱨᱮ ᱟᱨᱦᱚᱸ ᱵᱟᱰᱟᱭ ᱧᱟᱢ ᱟᱠᱟᱱᱟ ᱡᱮ 2025-26 ᱵᱟᱹᱥᱨᱤ ᱨᱮ 7 ᱠᱟᱨᱳᱲ ᱠᱷᱚᱱ ᱦᱚᱸ ᱵᱟᱹᱲᱛᱤ ᱟᱭᱠᱚᱨ ᱨᱤᱴᱟᱨᱱ ᱱᱮ ᱢᱩᱫᱽ ᱨᱮᱜᱮ ᱫᱟᱹᱠᱷᱤᱞ ᱟᱠᱟᱱᱟ᱾ 2025-26 ᱥᱟᱞ ᱨᱮ ᱞᱟᱹᱜᱤᱫ ᱡᱟᱹᱛᱤᱭᱟᱹ ᱵᱨᱤᱛᱛᱤ ᱯᱳᱨᱴᱟᱞ ᱨᱮ ᱡᱟᱹᱛᱤᱭᱟᱹ ᱢᱮᱫᱷᱟᱵᱨᱤᱛᱛᱤ ᱯᱟᱱᱛᱷᱟ National Means cum Merit Scholarship ᱨᱮᱭᱟᱜ ᱟᱣᱛᱟᱨᱮ ᱫᱟᱨᱠᱷᱟᱥ ᱡᱚᱢᱟᱭ ᱨᱮᱭᱟᱜ ᱢᱩᱪᱟᱹᱫ ᱛᱟᱹᱨᱤᱠᱷ ᱫᱚ ᱛᱚᱸᱜᱮ ᱪᱟᱸᱫᱳ ᱨᱮᱭᱟᱜ 30 ᱛᱟᱹᱨᱤᱠᱷ ᱦᱟᱹᱵᱤᱡ ᱵᱟᱲᱦᱟᱣ ᱟᱠᱟᱱᱟ᱾ ᱢᱤᱫᱴᱮᱱ ᱵᱟᱭᱟᱱ ᱨᱮ ᱞᱟᱹᱭ ᱟᱠᱟᱱᱟ ᱡᱮ ᱥᱤᱠᱷᱱᱟᱹᱛ ᱫᱚᱯᱛᱚᱨ ᱮ ᱢᱮᱱ ᱟᱠᱟᱫᱟ ᱡᱮ ᱱᱚᱣᱟ ᱯᱟᱱᱛᱷᱟ ᱫᱚ ᱮᱠᱮᱱ ᱡᱩᱫᱟᱹ ᱡᱩᱫᱟᱹ ᱯᱚᱱᱚᱛ ᱨᱮᱭᱟᱜ ᱥᱚᱨᱠᱟᱨᱤ ᱚᱱᱩᱫᱟᱱ ᱧᱟᱢ ᱟᱠᱟᱫ ᱟᱨ ᱞᱳᱠᱟᱞ ᱜᱟᱶᱛᱟ ᱦᱚᱛᱮᱛᱮ ᱪᱟᱪᱟᱞᱟᱣ ᱥᱠᱩᱞ ᱠᱚᱨᱮ ᱯᱟᱲᱦᱟᱜ ᱠᱟᱱ ᱯᱟᱹᱴᱷᱩᱣᱟᱹ ᱠᱚᱜᱮ ᱱᱚᱣᱟ ᱨᱮᱠᱚ ᱡᱚᱡᱟᱣᱚᱜᱼᱟ᱾ ᱠᱷᱟᱹᱨᱤᱯ ᱢᱚᱨᱥᱩᱢ ᱨᱮ ᱦᱳᱲᱳ ᱥᱟᱢᱴᱟᱣ ᱢᱟᱲᱟᱝ ᱵᱮᱱᱤᱭᱟᱢ ᱵᱚᱱᱫᱚᱭ ᱞᱟᱹᱜᱤᱫ ᱥᱟᱱᱟᱢ ᱠᱮᱱᱫᱨᱚ ᱨᱮ ᱳᱡᱚᱱ ᱡᱚᱱᱛᱨᱚ ᱡᱟᱹᱪᱟᱹᱭ ᱟᱨ ᱠᱮᱞᱤᱵᱨᱮᱥᱚᱱ ᱨᱮᱭᱟᱜ ᱦᱩᱠᱩᱢ ᱡᱚᱢᱟᱜ ᱫᱚᱯᱛᱚᱨ ᱮ ᱦᱩᱠᱩᱢ ᱟᱠᱟᱫᱟ᱾ 20 ᱥᱮᱯᱴᱮᱢᱵᱚᱨ ᱵᱷᱤᱛᱨᱤ ᱛᱮ ᱠᱤᱥᱟᱱ ᱢᱟᱱᱰᱤ ᱟᱨ ᱮᱴᱟᱜ ᱠᱤᱨᱤᱧ ᱠᱮᱱᱫᱨᱚ ᱠᱚᱨᱮ ᱵᱮᱣᱦᱟᱨᱚᱜ ᱠᱟᱱ ᱳᱡᱚᱱ ᱡᱚᱱᱛᱨᱚ ᱟᱨ ᱣᱮᱵᱨᱤᱡᱽ ᱵᱤᱰᱟᱹᱣ ᱠᱟᱛᱮ ᱧᱮᱞ ᱦᱩᱭᱩᱜᱼᱟ᱾ ᱥᱮᱨᱢᱟ ᱨᱮ ᱵᱟᱨ ᱫᱷᱟᱣ ᱱᱚᱣᱟ ᱠᱟᱹᱢᱤ ᱦᱩᱭᱩᱜᱼᱟ᱾ ᱯᱟᱹᱦᱤᱞ ᱫᱚᱯᱷᱟ ᱨᱮᱫᱚ 20 ᱥᱮᱯᱴᱮᱢᱵᱚᱨ 2025 ᱵᱷᱤᱛᱨᱤ ᱛᱮ ᱟᱨ ᱫᱚᱥᱟᱨ ᱫᱷᱟᱣ ᱫᱚ 31 ᱢᱟᱨᱪ 2026 ᱢᱩᱫᱽᱨᱮ᱾ ᱢᱮᱱ ᱛᱚᱨᱟ ᱜᱟᱱᱚᱜᱼᱟ, 1 ᱱᱚᱵᱷᱮᱢᱵᱚᱨ ᱠᱷᱚᱱ ᱠᱷᱟᱹᱨᱤᱯ ᱢᱩᱨᱥᱩᱢ ᱨᱮ ᱦᱳᱲᱳ ᱥᱟᱢᱴᱟᱣ ᱨᱮᱭᱟᱜ ᱠᱟᱹᱢᱤ ᱦᱚᱨᱟ ᱮᱦᱚᱵᱚᱜᱼᱟ᱾ ᱯᱮ ᱪᱟᱸᱫᱚ ᱵᱚᱱᱫᱚ ᱛᱟᱦᱮᱸ ᱛᱟᱭᱚᱢ ᱩᱛᱛᱚᱨ ᱵᱚᱝᱜᱚ ᱨᱮᱭᱟᱜ ᱯᱮᱭᱟ ᱡᱟᱹᱛᱤᱭᱟᱹ ᱵᱟᱜᱽᱣᱟᱱ ᱛᱮᱦᱮᱧ ᱠᱷᱚᱱ ᱥᱟᱸᱜᱷᱟᱨᱤᱭᱟᱹ ᱠᱚ ᱡᱷᱤᱡ ᱟᱠᱟᱣᱟᱫ ᱠᱚᱣᱟ᱾ ᱩᱨᱩᱱᱤ ᱚᱱᱚᱲ ᱨᱮ ᱵᱟᱰᱟᱭ ᱧᱟᱢ ᱟᱠᱟᱱᱟ ᱡᱮ ᱜᱳᱨᱩᱢᱟᱨᱟ ᱟᱨ ᱡᱚᱞᱫᱟᱯᱟᱲᱟ ᱡᱟᱹᱛᱤᱭᱟᱹ ᱵᱟᱜᱽᱣᱟᱱ ᱟᱨ ᱟᱞᱤᱯᱩᱨ ᱫᱩᱣᱟᱨ ᱢᱮᱱᱟᱜ ᱡᱮ ᱵᱚᱠᱥᱟ ᱛᱟᱹᱨᱩᱵ ᱨᱟᱹᱠᱷᱤ ᱡᱚᱜᱟᱣ ᱠᱮᱱᱫᱨᱚ ᱫᱚ ᱱᱟᱣᱟ ᱠᱟᱹᱨᱤ ᱛᱮᱠᱚ ᱥᱟᱡᱟᱣ ᱨᱩᱣᱟᱹᱲ ᱟᱠᱟᱫᱟ᱾ ᱢᱮᱱ ᱛᱚᱨᱟ ᱜᱟᱱᱚᱜᱼᱟ, ᱵᱟᱹᱨᱥᱟᱹ ᱟᱨ ᱵᱤᱨ ᱡᱤᱭᱟᱹᱞᱤ ᱠᱚᱣᱟᱜ ᱵᱚᱥ ᱵᱩᱫᱟᱹ ᱵᱟᱹᱲᱛᱤ ᱞᱟᱹᱜᱤᱫ ᱡᱟᱣ ᱥᱮᱨᱢᱟ 15 ᱡᱩᱱ ᱠᱷᱚᱱ ᱯᱮ ᱪᱟᱸᱫᱚ ᱞᱟᱹᱜᱤᱫ ᱚᱱᱟ ᱯᱮᱱᱮ ᱡᱟᱹᱛᱤᱭᱟᱹ ᱵᱟᱜᱽᱣᱟᱱ ᱨᱮ ᱫᱤᱥᱩᱣᱟᱹ ᱠᱚᱣᱟᱜ ᱵᱚᱞᱚᱱ ᱪᱮᱛᱟᱱ ᱨᱮ ᱵᱟᱫᱷᱚᱠ ᱡᱟᱹᱨᱤ ᱛᱟᱦᱮᱱᱟ᱾ ᱵᱟᱝᱞᱟᱫᱮᱥ ᱨᱮᱭᱟᱜ ᱩᱛᱛᱚᱨ ᱯᱩᱨᱩᱵ ᱨᱮ ᱦᱚᱭ ᱦᱤᱸᱥᱤᱫ ᱢᱟᱱᱰᱮᱨᱟᱭ ᱨᱮ ᱦᱚᱭ ᱫᱟᱜ ᱨᱤᱢᱤᱞ ᱩᱱᱟᱹᱣ ᱟᱠᱟᱱ ᱠᱟᱨᱚᱱᱟᱜ ᱛᱮ ᱥᱟᱹᱢᱩᱫ ᱠᱷᱚᱱ ᱟᱹᱰᱤ ᱜᱮ ᱟᱹᱰᱤ ᱰᱷᱮᱨ ᱯᱚᱨᱤᱢᱟᱱ ᱨᱮ ᱫᱟᱜ ᱵᱷᱟᱯ ᱱᱚᱣᱟ ᱯᱚᱱᱚᱛ ᱨᱮ ᱵᱚᱞᱚ ᱟᱠᱟᱱᱟ᱾ ᱱᱚᱣᱟ ᱠᱷᱟᱹᱛᱤᱨ ᱫᱟᱨᱟᱠᱟᱱ 2 ᱢᱟᱦᱟ ᱩᱛᱛᱚᱨ ᱵᱚᱝᱜᱚ ᱨᱮ ᱫᱷᱩᱯᱟᱹᱴ ᱫᱟᱜ ᱡᱟᱹᱲᱤ ᱨᱮᱭᱟᱜ ᱟᱜᱟᱢ ᱠᱷᱚᱵᱚᱨ ᱟᱞᱤᱯᱩᱨ ᱦᱚᱭ ᱦᱤᱸᱥᱤᱫ ᱮ ᱡᱟᱹᱨᱤ ᱟᱠᱟᱫᱟ᱾ ᱫᱟᱹᱠᱷᱤᱱ ᱵᱚᱝᱜᱚ ᱨᱮ ᱦᱟᱹᱞᱠᱟᱹ ᱠᱷᱚᱱ ᱢᱟᱹᱡᱷᱟᱹᱨᱤ ᱫᱟᱜ ᱡᱟᱹᱲᱤ ᱨᱮᱭᱟᱜ ᱟᱥᱣᱟᱥ ᱢᱮᱱᱟᱜᱼᱟ᱾ ᱫᱟᱜ ᱡᱟᱹᱲᱤ ᱠᱷᱟᱹᱛᱤᱨ ᱥᱟᱱᱟᱢ ᱠᱷᱚᱱ ᱞᱟᱯᱷᱟᱝ ᱟᱨ ᱥᱟᱱᱟᱢ ᱠᱷᱚᱱ ᱠᱚᱢ ᱮᱞᱟᱝᱢᱟᱱ ᱱᱟᱥᱮᱱᱟᱜ ᱠᱚᱢ ᱧᱚᱜ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱧᱟᱯᱟᱢ ᱨᱚᱯᱚᱲ ᱟᱠᱷᱲᱟ ᱨᱮ ᱰᱟᱠᱛᱟᱨ ᱥᱚᱯᱚᱱ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱧᱟᱯᱟᱢ ᱨᱚᱯᱚᱲ᱾ ᱧᱟᱯᱟᱢ ᱨᱚᱯᱚᱲ ᱱᱤᱭᱟᱹ ᱦᱤᱸᱥ ᱫᱚ ᱱᱚᱝᱠᱟᱱᱟᱜ ᱢᱤᱫ ᱦᱤᱸᱥ ᱠᱟᱱᱟ, ᱡᱟᱦᱟᱸ ᱦᱤᱸᱥ ᱨᱮᱫᱚ ᱥᱟᱱᱛᱟᱲ ᱥᱚᱢᱟᱡᱽ ᱨᱮᱱ ᱟᱹᱰᱤ ᱟᱭᱢᱟ ᱧᱩᱛᱩᱢᱟᱱ ᱠᱚ, ᱟᱹᱠᱤᱞᱟᱱ ᱠᱚ, ᱢᱟᱱᱚᱛᱟᱱ ᱠᱚ ᱱᱮᱣᱛᱟᱭᱮᱫ ᱠᱚᱛᱮ ᱩᱱᱠᱩ ᱴᱷᱮᱱ ᱠᱷᱚᱱ ᱟᱠᱚᱣᱟᱜ ᱡᱤᱭᱚᱱ ᱨᱮᱱᱟᱜ ᱠᱟᱛᱷᱟ, ᱟᱠᱚᱣᱟᱜ ᱥᱤᱜᱤᱞᱚᱜ ᱨᱮᱱᱟᱜ ᱠᱟᱛᱷᱟ ᱵᱟᱰᱟᱭ ᱡᱚᱝ ᱠᱟᱱᱟ᱾ ᱛᱤᱦᱤᱧ ᱫᱚ ᱚᱱᱠᱟᱱᱤᱡ ᱜᱮ ᱢᱤᱫ ᱢᱟᱱᱚᱛᱟᱱ ᱰᱟᱠᱛᱟᱨ ᱵᱟᱹᱵᱩ ᱵᱚᱱ ᱦᱚᱦᱚ ᱠᱟᱫᱮᱭᱟ, ᱢᱟᱱᱚᱛᱟᱱ ᱰᱟᱠᱛᱟᱨ ᱥᱚᱯᱚᱱ ᱥᱚᱨᱮᱱ᱾ ᱢᱟᱱᱚᱛᱟᱱ ᱥᱚᱨᱮᱱ ᱜᱚᱢᱠᱮ ᱫᱚ ᱯᱚᱪᱷᱤᱢ ᱵᱟᱝᱞᱟ ᱯᱚᱱᱚᱛ ᱥᱚᱨᱠᱟᱨᱟᱜ ᱥᱟᱶᱟᱨ ᱟᱨ ᱜᱷᱟᱨᱚᱸᱡᱽ ᱵᱷᱟᱹᱞᱟᱹᱭ ᱰᱤᱯᱟᱨᱴ, ᱢᱮᱱᱢᱟ ᱥᱟᱥᱛᱷᱚ ᱟᱨ ᱯᱚᱨᱤᱵᱟᱨ ᱠᱚᱞᱭᱟᱱ ᱫᱚᱯᱛᱚᱨ ᱨᱮᱱ ᱰᱤᱨᱮᱠᱴᱚᱨ ᱚᱯᱷ ᱦᱮᱞᱛᱷ ᱥᱟᱨᱵᱷᱤᱥ ᱞᱮᱠᱟᱛᱮ ᱵᱟᱦᱟᱞ ᱢᱮᱱᱟᱜ ᱠᱟᱫᱮᱭᱟ᱾ ᱢᱟ ᱥᱚᱨᱮᱱ ᱜᱚᱢᱠᱮ, ᱥᱟᱱᱛᱟᱲ ᱟᱠᱷᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ, ᱡᱚᱦᱟᱨ᱾ ᱡᱚᱦᱟᱨ ᱜᱮ᱾ ᱟᱢ ᱫᱚ ᱱᱚᱜᱼᱚᱭ ᱱᱩᱱᱟᱹᱜ ᱢᱟᱨᱟᱝ ᱢᱤᱫᱴᱮᱱ ᱦᱩᱫᱟᱹ ᱨᱮᱢ ᱠᱟᱹᱢᱤᱭᱮᱫ ᱛᱟᱵᱚᱱᱟ, ᱟᱨ ᱱᱤᱭᱟᱹ ᱫᱚ ᱦᱚᱲ ᱦᱚᱯᱚᱱ ᱦᱩᱭ ᱛᱮ ᱟᱞᱮ ᱠᱚᱣᱟᱜ ᱦᱚᱸ ᱢᱤᱫᱴᱮᱱ ᱜᱚᱨᱚᱵᱽ ᱠᱟᱱᱟ᱾ ᱟᱫᱚ ᱱᱚᱜᱼᱚᱭ ᱱᱩᱱ ᱢᱟᱨᱟᱝ ᱦᱩᱫᱟᱹ ᱨᱮᱢ ᱠᱟᱹᱢᱤᱭᱮᱫ ᱫᱚ, ᱱᱩᱱᱟᱹᱜ ᱢᱤᱫᱴᱮᱱ ᱡᱟᱦᱟᱸ ᱠᱚ ᱢᱮᱛᱟᱜ ᱠᱟᱱᱟ ᱦᱟᱢᱟᱞ ᱵᱷᱟᱹᱨᱭᱟᱹᱢ ᱜᱚᱜ ᱟᱠᱟᱫ ᱫᱚ, ᱯᱚᱱᱚᱛ ᱥᱚᱨᱠᱟᱨᱟᱜ ᱟᱹᱰᱤ ᱢᱟᱨᱟᱝ ᱢᱤᱫᱴᱮᱱ ᱰᱤᱯᱟᱨᱴᱢᱮᱱᱴ ᱠᱟᱱᱟ, ᱱᱚᱣᱟ ᱨᱮᱱᱟᱜ ᱢᱤᱫᱴᱮᱱ ᱦᱟᱢᱟᱞ ᱵᱷᱟᱹᱨᱭᱟᱹᱢ ᱜᱚᱜ ᱟᱠᱟᱫ ᱫᱚ, ᱱᱚᱜᱼᱚ ᱱᱚᱣᱟ ᱨᱮᱱᱟᱜ ᱡᱟᱨᱱᱤ ᱟᱢᱟᱜ ᱚᱠᱟ ᱞᱮᱠᱟ ᱛᱟᱦᱮᱸ ᱠᱟᱱᱟ? ᱡᱟᱨᱱᱤ ᱫᱚ ᱢᱤᱫᱴᱮᱱ ᱥᱟᱨᱵᱷᱤᱥ ᱡᱟᱦᱟᱸ ᱞᱮᱠᱟ ᱛᱟᱦᱮᱱᱟ, ᱚᱱᱠᱟ ᱜᱮ᱾ ᱢᱮᱱᱠᱷᱟᱱ ᱟᱵᱚ ᱞᱟᱛᱟᱨ ᱜᱟᱛᱟᱠ ᱠᱚᱨᱮ ᱡᱟᱦᱟᱸ ᱠᱚ ᱞᱟᱹᱭᱟᱠᱚ ᱡᱮ ᱞᱟᱛᱟᱨ ᱜᱟᱛᱟᱠ ᱠᱟᱱᱟ ᱠᱚ, ᱚᱸᱰᱮ ᱠᱷᱟᱱ ᱫᱚ ᱠᱩᱠᱢᱩ ᱞᱮᱠᱟᱱ ᱜᱮ ᱵᱩᱡᱩᱜ ᱠᱟᱱᱟ ᱡᱮ ᱛᱮᱦᱮᱧ ᱡᱚᱛᱚ ᱠᱷᱚᱱ ᱪᱮᱛᱟᱱ ᱦᱩᱫᱟᱹ ᱨᱮ ᱥᱮᱱ ᱠᱟᱛᱮ ᱫᱩᱲᱩᱵ ᱦᱩᱭ ᱠᱟᱱᱟ᱾ ᱡᱟᱦᱟᱸ ᱨᱮ ᱟᱵᱚ ᱵᱚᱱ ᱩᱫᱩᱜ ᱫᱟᱲᱮᱭᱟᱜᱼᱟ ᱡᱮ ᱟᱵᱚ ᱦᱚᱸᱵᱚᱱ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱫᱚ ᱟᱹᱰᱤ ᱨᱟᱹᱥᱠᱟᱹ ᱨᱮᱱᱟᱜ, ᱜᱚᱨᱚᱵᱽ ᱨᱮᱱᱟᱜ ᱠᱟᱛᱷᱟ᱾ ᱛᱮᱦᱮᱧ ᱧᱮᱞᱚᱜᱚᱜ ᱠᱟᱱᱟ, ᱤᱧᱟᱹᱝ ᱡᱟᱦᱟᱸ ᱵᱳᱨᱰ ᱢᱮᱱᱟᱜᱼᱟ, ᱚᱸᱰᱮ ᱫᱚ ᱡᱟᱹᱱᱤᱡ ᱫᱚ ᱵᱟᱝ, ᱥᱟᱹᱨᱤᱜᱮ ᱤᱧ ᱜᱮ ᱯᱨᱚᱛᱷᱚᱢ ᱟᱵᱚ ᱟᱹᱫᱤᱵᱟᱹᱥᱤ ᱜᱟᱛᱟᱠ ᱠᱷᱚᱱ ᱫᱚ ᱱᱚᱣᱟ ᱯᱚᱫᱽ ᱨᱤᱧ ᱦᱮᱡ ᱥᱮᱴᱮᱨ ᱟᱠᱟᱱᱟ᱾ ᱟᱪᱪᱷᱟ, ᱟᱫᱚ ᱱᱚᱜᱼᱚ ᱱᱚᱣᱟ ᱦᱮᱞᱛᱷ ᱥᱟᱨᱵᱷᱤᱥ ᱫᱚ ᱟᱹᱰᱤ ᱢᱟᱨᱟᱝ ᱰᱤᱯᱟᱨᱴᱢᱮᱱᱴ ᱠᱟᱱᱟ᱾ ᱟᱨ ᱱᱚᱜᱼᱚ ᱱᱚᱣᱟ ᱟᱯᱮᱭᱟᱜ ᱱᱤᱭᱟᱹ ᱦᱮᱞᱛᱷ ᱥᱟᱨᱵᱷᱤᱥ ᱟᱱᱰᱟᱨ ᱨᱮᱫᱚ ᱪᱮᱫ ᱪᱮᱫ ᱠᱚ ᱯᱟᱲᱟᱜ ᱠᱟᱱᱟ? ᱦᱮᱞᱛᱷ ᱥᱟᱨᱵᱷᱤᱥ ᱟᱱᱰᱟᱨ ᱨᱮᱫᱚ ᱟᱹᱰᱤ ᱜᱟᱱ ᱜᱮ ᱡᱤᱱᱤᱥ ᱯᱟᱲᱟᱜ ᱠᱟᱱᱟ᱾ ᱟᱵᱚ ᱡᱟᱦᱟᱸ ᱞᱟᱛᱟᱨ ᱠᱷᱚᱱᱟᱜ ᱡᱩᱫᱤ ᱵᱚᱱ ᱮᱦᱚᱵᱟ, ᱡᱟᱦᱟᱸ ᱨᱮ ᱥᱩᱥᱟᱥᱛᱷᱚ ᱠᱮᱱᱫᱨᱚ ᱠᱚ ᱞᱟᱹᱭᱟ, ᱞᱟᱦᱟ ᱛᱮᱫᱚ ᱥᱟᱵ ᱥᱮᱱᱴᱟᱨ ᱛᱟᱦᱮᱸ ᱠᱟᱱᱟ ᱥᱮ ᱩᱯᱚ ᱥᱟᱥᱛᱷᱚ ᱠᱮᱱᱫᱨᱚ ᱛᱟᱦᱮᱸ ᱠᱟᱱᱟ, ᱱᱮᱛᱟᱨ ᱫᱚ ᱥᱟᱨᱵᱷᱤᱥ ᱵᱟᱹᱲᱛᱤ ᱠᱟᱛᱮ ᱥᱩᱥᱟᱥᱛᱷᱚ ᱠᱮᱱᱫᱨᱚ ᱞᱟᱹᱭᱚᱜᱚᱜ ᱠᱟᱱᱟ᱾ ᱯᱨᱟᱭ 14,000 ᱴᱤ ᱥᱩᱥᱟᱥᱛᱷᱚ ᱠᱮᱱᱫᱨᱚ ᱢᱮᱱᱟᱜᱼᱟ᱾ ᱚᱸᱰᱮ ᱫᱚ ᱟᱵᱚᱨᱮᱱ ᱡᱟᱦᱟᱸᱭ ᱟᱥᱟ ᱫᱤᱫᱤ ᱠᱚ ᱧᱮᱞ ᱠᱚᱣᱟ, ᱵᱮᱜᱩᱱᱤ ᱥᱟᱹᱲᱤ ᱦᱚᱨᱚᱜ ᱠᱟᱛᱮ ᱠᱚ ᱟᱹᱪᱩᱨ, ᱚᱸᱰᱮ ᱠᱷᱚᱱᱟᱜ ᱠᱚ ᱮᱦᱚᱵᱚᱜᱼᱟ᱾ ᱚᱱᱟ ᱪᱮᱛᱟᱱ ᱟᱵᱚ PHC, primary health centre ᱠᱚ ᱛᱟᱦᱮᱱᱟ᱾ ᱯᱨᱟᱭ 900 ᱴᱤ ᱱᱚᱝᱠᱟ ᱦᱟᱥᱯᱟᱛᱟᱞ ᱢᱮᱱᱟᱜ ᱛᱟᱵᱚᱱᱟ᱾ ᱚᱸᱰᱮ ᱠᱤᱪᱷᱩ ᱫᱚ OPD ᱥᱩᱫᱷᱩ ᱪᱟᱞᱟᱜᱼᱟ, ᱠᱤᱪᱷᱩ ᱫᱚ ᱵᱮᱰᱮᱰ ᱦᱚᱥᱯᱤᱴᱟᱞ ᱠᱟᱱᱟ, ᱡᱟᱦᱟᱸ ᱨᱮ ᱥᱤᱧ ᱧᱤᱫᱟᱹ ᱪᱟᱞᱟᱜᱼᱟ, ᱰᱮᱞᱤᱵᱷᱟᱨᱤ ᱠᱚ ᱦᱩᱭᱩᱜᱼᱟ, ᱵᱟᱠᱤ ᱪᱤᱠᱤᱛᱥᱟ ᱠᱚ ᱠᱚᱨᱟᱣ ᱦᱩᱭᱩᱜᱼᱟ᱾ ᱚᱱᱟ ᱪᱮᱛᱟᱱ ᱨᱮ ᱫᱚ ᱨᱩᱨᱟᱞ ᱦᱚᱥᱯᱤᱴᱟᱞ ᱢᱮᱱᱟᱜᱼᱟ᱾ ᱨᱩᱨᱟᱞ ᱦᱚᱥᱯᱤᱴᱟᱞ ᱠᱚᱨᱮ ᱫᱚ ᱟᱵᱚ ᱡᱟᱦᱟᱸ ᱵᱞᱚᱠ ᱦᱟᱥᱯᱟᱛᱟᱞ ᱵᱚᱱ ᱞᱟᱹᱭᱮᱜᱼᱟ, ᱱᱮᱛᱟᱨ ᱫᱚ ᱱᱟᱦᱟᱜ ᱟᱨᱚ ᱯᱚᱨᱤᱫᱷᱤ ᱵᱟᱹᱲᱛᱤ ᱠᱟᱛᱮ ᱫᱚ ᱚᱱᱟ ᱫᱚ ᱨᱩᱨᱟᱞ ᱦᱚᱥᱯᱤᱴᱟᱞ ᱠᱚ ᱠᱚᱨᱟᱣ ᱠᱟᱜᱼᱟ, ᱠᱤᱪᱷᱩ ᱫᱚ ᱵᱞᱚᱠ ᱦᱟᱥᱯᱟᱛᱟᱞ ᱢᱮᱱᱛᱮ ᱜᱮ ᱢᱮᱱᱟᱜᱼᱟ᱾ ᱚᱱᱟ ᱪᱮᱛᱟᱱ ᱫᱚ ᱢᱮᱱᱟᱜ ᱛᱟᱵᱚᱱᱟ ᱥᱴᱮᱴ ᱡᱮᱱᱟᱨᱮᱞ ᱦᱚᱥᱯᱤᱴᱟᱞ᱾ ᱚᱱᱟ ᱪᱮᱛᱟᱱ ᱨᱮ ᱢᱮᱱᱟᱜ ᱛᱟᱵᱚᱱᱟ ᱥᱟᱵ ᱰᱤᱵᱷᱤᱥᱚᱱᱟᱞ ᱦᱚᱥᱯᱤᱴᱟᱞ, ᱰᱤᱥᱴᱨᱤᱠᱴ ᱦᱚᱥᱯᱤᱴᱟᱞ᱾ ᱟᱵᱚ ᱟᱨᱚ ᱡᱟᱦᱟᱸ ᱱᱟᱣᱟ ᱛᱮ ᱛᱮᱭᱟᱨ ᱦᱩᱭ ᱠᱟᱱᱟ, ᱚᱱᱟ ᱫᱚ ᱦᱩᱭᱩᱜ ᱠᱟᱱᱟ ᱯᱨᱟᱭ 42 ᱴᱤ ᱥᱩᱯᱟᱨ ᱥᱯᱮᱥᱟᱞᱤᱴᱤ ᱦᱟᱥᱯᱟᱛᱟᱞ ᱢᱮᱱᱟᱜᱼᱟ᱾ ᱟᱵᱚ ᱵᱚᱱ ᱧᱮᱞ ᱟᱠᱟᱫᱼᱟ, ᱮᱠᱷᱚᱱ ᱟᱛᱳ ᱫᱤᱦᱟᱹᱛ ᱠᱚᱨᱮ ᱦᱚᱸ ᱯᱨᱟᱭ ᱪᱷᱟᱛᱱᱟ ᱨᱮᱵᱚᱱ ᱧᱮᱞᱟ, ᱳᱸᱫᱟ ᱨᱮᱵᱚᱱ ᱧᱮᱞᱟ, ᱚᱱᱠᱟᱱ ᱡᱟᱦᱟᱸ ᱠᱚᱨᱮ ᱫᱚ ᱵᱞᱚᱠ ᱞᱮᱵᱮᱞ ᱡᱟᱭᱜᱟ ᱠᱚᱨᱮ ᱦᱚᱸ ᱱᱚᱝᱠᱟ ᱫᱚ ᱥᱩᱯᱟᱨ ᱥᱯᱮᱥᱟᱞᱤᱴᱤ ᱦᱟᱥᱯᱟᱛᱟᱞ ᱫᱚ ᱛᱮᱭᱟᱨ ᱟᱠᱟᱱᱟ᱾ ᱟᱨ ᱡᱟᱦᱟᱸ ᱠᱚ ᱞᱟᱹᱭᱟ ᱴᱟᱨᱥᱤᱭᱟᱨᱤ ᱠᱮᱭᱟᱨ ᱦᱚᱥᱯᱤᱴᱟᱞ, ᱚᱱᱟ ᱢᱟ 24 ᱴᱤ ᱜᱟᱱ ᱟᱵᱚ ᱢᱮᱰᱤᱠᱮᱞ ᱠᱚᱞᱮᱡᱽ ᱢᱮᱱᱟᱜᱼᱟ᱾ ᱱᱤᱛᱚᱜ ᱫᱚ ᱯᱨᱟᱭ ᱢᱤᱫ ᱵᱟᱨᱭᱟ ᱡᱮᱞᱟ ᱵᱟᱫ ᱫᱤᱭᱮ ᱯᱨᱟᱭ ᱡᱷᱚᱛᱚ ᱡᱮᱞᱟ ᱠᱚᱨᱮ ᱜᱮ ᱟᱵᱚᱣᱟᱜ ᱢᱮᱰᱤᱠᱮᱞ ᱠᱚᱞᱮᱡᱽ ᱢᱮᱱᱟᱜᱼᱟ᱾ ᱡᱮᱢᱚᱱ ᱟᱵᱚ ᱡᱷᱟᱲᱜᱨᱟᱢ ᱫᱚ ᱞᱟᱦᱟᱛᱮ ᱰᱤᱥᱴᱨᱤᱠ ᱦᱚᱥᱯᱤᱴᱟᱞ ᱛᱟᱦᱮᱸ ᱠᱟᱱᱟ, ᱱᱮᱛᱟᱨ ᱫᱚ ᱡᱷᱟᱲᱜᱨᱟᱢ ᱨᱮ ᱢᱮᱰᱤᱠᱮᱞ ᱠᱚᱞᱮᱡᱽ ᱦᱩᱭ ᱠᱟᱱᱟ᱾ ᱨᱟᱢᱯᱩᱨᱦᱟᱴ ᱞᱮᱠᱟᱱ ᱡᱟᱭᱜᱟ ᱨᱮ ᱢᱮᱰᱤᱠᱮᱞ ᱠᱚᱞᱮᱡᱽ ᱦᱩᱭ ᱠᱟᱱᱟ, ᱯᱩᱨᱩᱞᱤᱭᱟᱹ ᱨᱮ ᱢᱮᱰᱤᱠᱮᱞ ᱠᱚᱞᱮᱡᱽ, ᱱᱚᱝᱠᱟᱱ ᱟᱹᱰᱤ ᱟᱭᱢᱟ, ᱟᱹᱰᱤ ᱵᱤᱥᱛᱟᱨ ᱦᱩᱭ ᱠᱟᱱᱟ ᱟᱵᱚᱣᱟᱜ ᱯᱚᱨᱤᱥᱮᱵᱟ, ᱡᱮᱢᱚᱱ ᱯᱚᱨᱤᱠᱟᱴᱷᱟᱢᱳ ᱦᱚᱸ᱾ ᱟᱪᱪᱷᱟ, ᱮᱱᱠᱷᱟᱱ ᱱᱚᱜᱼᱚᱭ ᱟᱯᱮᱭᱟᱜ ᱱᱤᱭᱟᱹ ᱡᱟᱦᱟᱸ ᱰᱤᱯᱟᱨᱴᱢᱮᱱᱴ, ᱱᱤᱭᱟᱹ ᱟᱱᱰᱟᱨ ᱨᱮ ᱱᱚᱜᱼᱚᱭ ᱱᱩᱱᱟᱹᱜ ᱜᱟᱱ ᱦᱚᱲᱢᱚ ᱥᱟᱶᱟᱨ ᱡᱚᱛᱚᱱ ᱡᱚᱜᱟᱭ ᱞᱟᱹᱜᱤᱫ ᱡᱟᱦᱟᱸ ᱛᱟᱞᱢᱟ ᱠᱚ, ᱦᱚᱥᱯᱤᱴᱟᱞ ᱠᱚ, ᱥᱮᱱᱴᱟᱨᱥ ᱠᱚ ᱢᱮᱱᱟᱜᱼᱟ, ᱱᱚᱜᱼᱚ ᱱᱚᱣᱟ ᱠᱚᱫᱚ ᱯᱚᱱᱚᱛ ᱥᱚᱨᱠᱟᱨᱟᱜ ᱠᱟᱱᱟ᱾ ᱟᱨ ᱯᱚᱱᱚᱛ ᱥᱚᱨᱠᱟᱨᱟᱜ ᱡᱟᱦᱟᱸ ᱞᱮᱠᱟᱱᱟᱜ ᱦᱩᱫᱤᱥ ᱛᱟᱭ, ᱤᱱᱟᱹ ᱞᱮᱠᱟᱛᱮ ᱟᱯᱮ ᱠᱟᱹᱢᱤᱭᱟᱹ ᱠᱚ, ᱟᱢ ᱞᱮᱠᱟᱱ ᱥᱟᱥᱚᱱᱤᱭᱟᱹ ᱠᱚ, ᱱᱚᱜᱼᱚ ᱱᱚᱣᱟ ᱫᱚᱯᱮ ᱟᱹᱭᱩᱨ ᱤᱫᱤᱭᱮᱫ ᱛᱟᱵᱚᱱᱟ᱾ ᱡᱟᱦᱟᱸ ᱴᱤᱢ ᱢᱮᱱᱟᱜ ᱟᱠᱟᱫ ᱱᱤᱭᱟᱹ ᱧᱮᱞ ᱞᱟᱹᱜᱤᱫ, ᱱᱤᱭᱟᱹ ᱠᱚ ᱥᱟᱢᱴᱟᱣ ᱞᱟᱹᱜᱤᱫ, ᱱᱤᱭᱟᱹ ᱴᱤᱢ ᱨᱮᱱ ᱫᱚ ᱢᱮᱛᱟᱜ ᱢᱟ ᱮᱛᱚᱦᱚᱵ ᱛᱷᱟᱨ ᱨᱮᱱ ᱠᱟᱱᱟᱢ, ᱰᱤᱨᱮᱠᱴᱚᱨ ᱠᱟᱱᱟᱢ᱾ ᱱᱤᱭᱟᱹ ᱢᱟᱲᱟᱝ ᱚᱠᱟ ᱠᱚᱨᱮᱢ ᱠᱟᱹᱢᱤ ᱟᱠᱟᱫ ᱛᱟᱦᱮᱱᱟ? ᱱᱤᱭᱟᱹ ᱢᱟᱲᱟᱝ ᱨᱮ ᱡᱩᱫᱤ ᱱᱚᱛᱮ ᱠᱷᱚᱱᱟᱜ ᱛᱟᱭᱱᱚᱢ ᱥᱮᱫ ᱠᱚᱨᱮ ᱵᱚᱱ ᱮᱦᱚᱵᱟ, ᱡᱟᱦᱟᱸ ᱨᱮ ᱱᱤᱛᱚᱜ ᱢᱤᱱᱟᱹᱧᱟ, ᱚᱱᱟ ᱞᱟᱦᱟ ᱨᱮᱫᱚ ᱥᱮᱱᱴᱨᱟᱞ ᱵᱞᱟᱰ ᱵᱮᱝᱠ, ᱚᱱᱟ ᱢᱤᱫᱴᱮᱱ ᱟᱹᱰᱤ ᱢᱟᱨᱟᱝ ᱧᱩᱛᱩᱢ ᱢᱮᱱᱟᱜᱼᱟ, Institute of Blood Transfusion Medicine and Immunohematology᱾ ᱚᱸᱰᱮ ᱫᱚ 5 ᱥᱮᱨᱢᱟ ᱜᱟᱱᱤᱧ ᱛᱟᱦᱮᱸ ᱠᱟᱱᱟ ᱡᱚᱭᱮᱱᱴ ᱰᱤᱨᱮᱠᱴᱚᱨ ᱞᱮᱠᱟᱛᱮ᱾ ᱟᱪᱪᱷᱟ᱾ ᱚᱸᱰᱮ ᱦᱚᱸ ᱨᱟᱹᱥᱠᱟᱹ ᱥᱟᱞᱟᱜ ᱟᱹᱰᱤ ᱩᱛᱟᱹᱨ ᱠᱟᱹᱢᱤᱧ ᱠᱚᱨᱟᱣ ᱫᱟᱲᱮ ᱟᱠᱟᱫᱼᱟ, ᱡᱟᱦᱟᱸ ᱨᱮ ᱥᱟᱫᱷᱟᱨᱚᱱᱚᱛᱚ ᱯᱨᱟᱭᱵᱷᱮᱴ ᱥᱚᱝᱥᱛᱷᱟ ᱥᱤᱨᱯᱟᱹ ᱵᱟᱠᱚ ᱮᱢ ᱞᱟᱹᱜᱤᱫᱚᱜᱼᱟ᱾ ᱤᱧ ᱛᱟᱦᱮᱱ ᱚᱠᱛᱚ ᱨᱮ ᱚᱸᱰᱮ ᱫᱚ ABP ᱥᱟᱥᱛᱷᱚ ᱥᱚᱢᱢᱟᱱ ᱧᱟᱢ ᱦᱩᱭ ᱠᱟᱱᱟ᱾ ᱟᱪᱪᱷᱟ᱾ ᱚᱱᱟ ᱠᱟᱹᱢᱤ ᱠᱷᱟᱹᱛᱤᱨ ᱚᱸᱰᱮ ᱟᱹᱰᱤ ᱩᱛᱟᱹᱨ ᱡᱟᱦᱟᱸᱭ ᱢᱟᱭᱟᱢ ᱞᱟᱜᱟᱣ ᱠᱚᱣᱟ, ᱵᱟᱨ ᱵᱟᱨ ᱢᱟᱭᱟᱢ ᱞᱟᱜᱟᱣ ᱠᱚᱣᱟ, ᱛᱷᱮᱞᱟᱥᱤᱢᱤᱭᱟ ᱨᱩᱜᱤ ᱵᱚᱱ ᱟᱸᱡᱚᱢ ᱟᱠᱟᱫ ᱠᱚᱣᱟ᱾ ᱚᱸᱰᱮ ᱚᱱᱠᱟ ᱯᱚᱨᱤᱥᱮᱵᱟ ᱮᱢ ᱦᱩᱭᱩᱜᱼᱟ᱾ ᱚᱸᱰᱮ ᱠᱟᱹᱢᱤ ᱠᱟᱛᱮ ᱨᱟᱹᱥᱠᱟᱹ ᱜᱤᱧ ᱵᱩᱡᱷᱟᱹᱣ ᱟᱠᱟᱫᱼᱟ, ᱠᱟᱨᱚᱱ ᱦᱚᱸᱜᱼᱚ ᱱᱚᱝᱠᱟᱱ ᱡᱟᱦᱟᱸᱭ ᱟᱹᱰᱤ ᱠᱚᱥᱴᱚ ᱨᱮᱠᱚ ᱛᱟᱦᱮᱱᱟ, ᱚᱱᱟ ᱫᱚ irrespective of caste, creed, community, thalassemia ᱠᱷᱟᱱ ᱫᱚ ᱚᱸᱰᱮ ᱫᱚ ᱡᱚᱛᱚ ᱦᱚᱲᱟᱜ ᱜᱮ ᱢᱟᱭᱟᱢ ᱞᱟᱜᱟᱜᱼᱟ᱾ ᱚᱱᱟ ᱠᱚ ᱵᱮᱵᱚᱥᱛᱷᱟ ᱠᱚᱨᱟᱣ ᱠᱟᱛᱮ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱠᱟᱜᱼᱟ᱾ ᱟᱨ ᱢᱤᱫᱴᱮᱱ ᱡᱟᱦᱟᱸ ᱠᱟᱹᱢᱤ ᱠᱚᱨᱟᱣ ᱦᱩᱭ ᱠᱟᱱᱟ, ᱚᱱᱟ ᱯᱚᱥᱪᱤᱢ ᱵᱚᱝᱜᱚ, ᱚᱱᱟ ᱨᱟᱡᱽᱡᱚ ᱥᱟᱥᱛᱷᱚ ᱫᱚᱯᱛᱚᱨ ᱠᱷᱚᱱᱟᱜ ᱮᱵᱚᱝ ᱤᱧ ᱜᱚᱲᱚ ᱥᱚᱯᱚᱦᱚᱫ ᱛᱮ ᱥᱮ ᱩᱭᱦᱟᱹᱨ ᱵᱷᱟᱵᱽᱱᱟ ᱛᱮ ᱡᱮ ᱥᱚᱯᱷᱴᱣᱮᱭᱟᱨ ᱥᱤᱥᱴᱮᱢ ᱟᱠᱟᱱᱟ, ᱛᱮᱦᱮᱧ ᱵᱚᱪᱷᱚᱨ ᱨᱮ 10 ᱞᱟᱠᱷ ᱵᱞᱟᱰ ᱠᱟᱞᱮᱠᱥᱚᱱ ᱦᱩᱭᱩᱜᱼᱟ, ᱚᱱᱟ ᱨᱮᱱᱟᱜ ᱫᱚ ᱯᱨᱚᱛᱛᱮᱠᱴᱟ ᱰᱤᱡᱤᱴᱟᱞᱟᱭᱤᱡᱰ ᱦᱩᱭ ᱠᱟᱱᱟ, ᱡᱮ ᱡᱟᱦᱟᱸ ᱨᱮ ᱚᱠᱟ ᱠᱷᱚᱱᱟᱜ ᱠᱟᱞᱮᱠᱥᱚᱱ ᱦᱩᱭᱱᱟ, ᱚᱠᱚᱭᱮ ᱠᱟᱞᱮᱠᱥᱚᱱ ᱠᱮᱜᱼᱟᱭ, ᱟᱨ ᱢᱩᱪᱟᱹᱫ ᱨᱮ ᱵᱤᱵᱷᱤᱱᱱᱚ ᱠᱟᱹᱢᱤ ᱢᱩᱪᱟᱹᱫ ᱨᱮ ᱚᱠᱚᱭ ᱯᱮᱥᱮᱱᱴ ᱮ ᱧᱟᱢᱮᱜᱼᱟᱭ, ᱚᱱᱟ ᱦᱚᱸ ᱤᱧ ᱚᱠᱛᱚ ᱜᱮ ᱛᱮᱭᱟᱨ ᱦᱩᱭ ᱞᱮᱱᱟ᱾ ᱚᱱᱟ ᱞᱟᱦᱟ ᱨᱮᱫᱚ ᱯᱚᱥᱪᱤᱢ ᱵᱚᱝᱜᱚ ᱨᱮ ᱡᱟᱦᱟᱸ ᱠᱚ ᱠᱚ ᱞᱟᱹᱭᱟ ᱨᱤᱢᱳᱴ ᱤᱱᱮᱠᱥᱮᱥᱤᱵᱮᱞ ᱮᱨᱤᱭᱟ, ᱚᱱᱟ ᱠᱚᱨᱮ ᱦᱚᱸᱧ ᱠᱟᱹᱢᱤ ᱟᱠᱟᱫ, ᱢᱮᱱᱠᱷᱟᱱ ᱨᱟᱹᱥᱠᱟᱹ ᱥᱟᱞᱟᱜ ᱜᱤᱧ ᱠᱟᱹᱢᱤ ᱟᱠᱟᱫᱼᱟ᱾ ᱚᱱᱟ ᱡᱮᱢᱚᱱ ᱚᱱᱟ ᱞᱟᱦᱟ ᱨᱤᱧ ᱛᱟᱦᱮᱸ ᱠᱟᱱᱟ ᱡᱷᱟᱲᱜᱨᱟᱢ ᱨᱮᱱ ᱰᱤᱥᱴᱨᱤᱠᱴ ᱦᱚᱥᱯᱤᱴᱟᱞ ᱧᱩᱛᱩᱢ ᱛᱚᱠᱷᱚᱱ ᱫᱚ ᱛᱟᱦᱮᱸ ᱠᱟᱱᱟ, ᱚᱸᱰᱮ ᱨᱮᱱ ᱥᱩᱯᱟᱨᱤᱧ ᱛᱟᱦᱮᱸ ᱠᱟᱱᱟ᱾ ᱟᱪᱪᱷᱟ᱾ ᱚᱱᱟ ᱞᱟᱦᱟᱨᱮ CMO ᱡᱷᱟᱲᱜᱨᱟᱢᱤᱧ ᱛᱟᱦᱮᱸ ᱠᱟᱱᱟ᱾ ᱟᱵᱟᱨ ᱱᱚᱝᱠᱟ ᱢᱤᱫᱴᱮᱱ ᱰᱤᱯᱷᱤᱠᱟᱞᱴ ᱮᱨᱤᱭᱟ ᱦᱩᱭᱩᱜ ᱠᱟᱱᱟ ᱫᱟᱨᱡᱤᱞᱤᱝ᱾ ᱫᱟᱨᱡᱤᱞᱤᱝ ᱨᱮᱦᱚᱸᱧ ᱠᱟᱹᱢᱤ ᱟᱹᱜᱩ ᱟᱠᱟᱫᱼᱟ ᱮᱵᱚᱝ ᱟᱹᱰᱤ ᱢᱟᱹᱱ ᱥᱟᱞᱟᱜ ᱤᱧ ᱠᱟᱹᱢᱤ ᱟᱠᱟᱫᱼᱟ, ᱨᱟᱹᱥᱠᱟᱹ ᱥᱟᱞᱟᱜ ᱤᱧ ᱠᱟᱹᱢᱤ ᱟᱠᱟᱫᱼᱟ᱾ ᱟᱨ ᱚᱱᱟ ᱞᱟᱦᱟᱨᱮ ᱡᱟᱦᱟᱸ ᱵᱮᱥᱤᱠ ᱛᱟᱦᱮᱱᱟ ᱢᱤᱫᱴᱮᱱ ᱯᱟᱵᱽᱞᱤᱠ ᱦᱮᱞᱛᱷ ᱮᱰᱢᱤᱱᱤᱥᱴᱨᱮᱴᱚᱨ, ᱟᱞᱮ ᱫᱚᱠᱚ ᱞᱟᱹᱭ ᱞᱮᱭᱟ West Bengal Public Health Administrative cadre ᱨᱮ, ᱚᱸᱰᱮ ᱫᱚ Block Medical Officer of Health ᱛᱮ ᱞᱟᱹᱜᱤᱫ ᱛᱮ 10 ᱵᱚᱪᱷᱚᱨᱤᱧ ᱛᱟᱦᱮᱸ ᱠᱟᱱᱟ ᱚᱸᱰᱮ ᱦᱚᱸ ᱵᱟᱸᱠᱩᱲᱟ ᱨᱮᱜᱮ᱾ ᱛᱚ ᱚᱱᱟ ᱨᱮᱦᱚᱸᱧ ᱠᱟᱹᱢᱤ ᱟᱠᱟᱫ ᱛᱮ ᱟᱹᱰᱤ ᱨᱟᱹᱥᱠᱟᱹ ᱥᱟᱞᱟᱜ ᱜᱮ ᱠᱟᱹᱢᱤ ᱠᱟᱛᱮᱫ ᱱᱚᱛᱮ ᱫᱚ ᱱᱤᱱᱟᱹᱜ ᱫᱷᱟᱹᱵᱤᱡ ᱤᱧ ᱞᱟᱦᱟ ᱟᱠᱟᱱᱟ᱾ ᱟᱪᱪᱷᱟ, ᱫᱟᱨᱡᱤᱞᱤᱝ ᱮᱢ ᱞᱟᱹᱭ ᱠᱮᱫᱟ, ᱚᱸᱰᱮ ᱫᱚ? ᱦᱮᱸ, ᱫᱟᱨᱡᱤᱞᱤᱝ ᱫᱚ Assistant Chief Medical Officer of Health ᱤᱧ ᱛᱟᱦᱮᱸ ᱠᱟᱱᱟ᱾ ᱥᱚᱸᱜᱮ ᱛᱮ ᱢᱤᱫᱴᱮᱱ TB ᱥᱮᱱᱤᱴᱳᱨᱤᱭᱟᱢ ᱛᱟᱦᱮᱸ ᱠᱟᱱᱟ, SB ᱫᱮ TB ᱥᱮᱱᱤᱴᱳᱨᱤᱭᱟᱢ, ᱚᱱᱟ ᱨᱮᱱᱟᱜ ᱦᱚᱸ ᱥᱩᱯᱟᱨᱤᱱᱴᱮᱱᱰᱮᱱᱴ ᱤᱧ ᱛᱟᱦᱮᱸ ᱠᱟᱱᱟ᱾ ᱟᱨ ᱡᱟᱦᱟᱸ ᱨᱳᱜᱽ TB ᱠᱚ ᱞᱟᱹᱭᱟᱠᱚ, ᱴᱤᱭᱩᱵᱟᱨᱠᱩᱞᱟᱨ ᱤᱭᱩᱱᱤᱴ ᱨᱮᱱ MOIC ᱦᱚᱸᱧ ᱛᱟᱦᱮᱸ ᱠᱟᱱᱟ᱾ ᱟᱢ ᱫᱚ ᱢᱤᱫᱴᱮᱱ ᱥᱟᱥᱚᱱᱤᱭᱟᱹ ᱞᱮᱠᱟᱛᱮ, ᱢᱤᱫᱴᱮᱱ ᱮᱰᱢᱤᱱᱤᱥᱴᱨᱮᱴᱚᱨ ᱞᱮᱠᱟᱛᱮᱢ ᱠᱟᱹᱢᱤ ᱠᱟᱱᱟ᱾ ᱤᱱᱟᱹ ᱠᱷᱚᱱᱟᱜ ᱦᱚᱸ ᱢᱟᱨᱟᱝᱟᱜ ᱩᱯᱨᱩᱢ ᱫᱚ ᱟᱢ ᱢᱤᱫᱴᱮᱱ ᱰᱟᱠᱛᱟᱨ ᱠᱟᱱᱟᱢ᱾ ᱟᱨ ᱛᱤᱱᱟᱹᱜ ᱥᱟᱞ ᱠᱚᱛᱮ ᱰᱟᱠᱛᱟᱨᱤᱢ ᱯᱟᱥ ᱞᱮᱫᱼᱟ? ᱤᱧ ᱫᱚ 1984 ᱥᱟᱞ ᱨᱤᱧ ᱵᱚᱞᱚ ᱞᱮᱱᱟ᱾ ᱟᱪᱪᱷᱟ᱾ 1989 ᱨᱤᱧ ᱯᱟᱥ ᱠᱮᱜᱼᱟ᱾ ᱛᱟᱨᱯᱚᱨᱮ ᱟᱞᱮᱭᱟᱜ ᱢᱤᱫ ᱵᱚᱪᱷᱚᱨ ᱫᱚ ᱤᱱᱴᱟᱨᱱᱥᱤᱯ ᱠᱚᱨᱟᱣ ᱦᱩᱭᱩᱜ ᱛᱟᱞᱮᱭᱟ᱾ ᱟᱫᱚ ᱚᱠᱟ ᱢᱮᱰᱤᱠᱮᱞ ᱠᱚᱞᱮᱡᱽ ᱨᱮᱢ ᱛᱟᱦᱮᱸ ᱠᱟᱱᱟ? ᱠᱳᱞᱠᱟᱛᱟ ᱢᱮᱰᱤᱠᱮᱞ ᱠᱚᱞᱮᱡᱽ᱾ ᱟᱪᱪᱷᱟ᱾ ᱛᱚ ᱚᱸᱰᱮ ᱤᱱᱴᱟᱨᱱᱥᱤᱯ ᱠᱚᱨᱟᱣ ᱦᱩᱭᱩᱜᱼᱟ, ᱚᱱᱟ ᱯᱚᱨᱮ ᱦᱟᱣᱩᱥ ᱥᱴᱟᱯᱥᱤᱯ ᱠᱚᱨᱟᱣ ᱦᱩᱭᱩᱜᱼᱟ᱾ ᱟᱫᱚ ᱱᱤᱭᱟᱹ ᱱᱮᱛᱟᱨ ᱫᱚ ᱦᱟᱣᱩᱥ ᱥᱴᱟᱯᱥᱤᱯ ᱫᱚ ᱩᱴᱷᱟᱹᱣ ᱠᱟᱱᱟ, ᱢᱤᱫ ᱥᱮᱨᱢᱟ ᱦᱟᱣᱩᱥ ᱥᱴᱟᱯᱥᱤᱯ ᱤᱧ ᱠᱚᱨᱟᱣ ᱞᱮᱜᱼᱟ᱾ ᱚᱱᱟ ᱯᱚᱨᱮ ᱡᱟᱦᱟᱸ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ, ᱡᱮ ᱠᱟᱹᱢᱤ ᱨᱮ ᱨᱟᱹᱥᱠᱟᱹ ᱧᱟᱢᱚᱜᱼᱟ᱾ ᱠᱷᱨᱤᱥᱪᱟᱱ ᱢᱤᱥᱚᱱᱟᱨᱤ ᱦᱚᱥᱯᱤᱴᱟᱞ ᱜᱤᱨᱤᱰᱤ ᱵᱮᱞᱟᱴᱟᱲ ᱨᱤᱧ ᱪᱟᱞᱟᱣ ᱞᱮᱱᱟ, ᱚᱸᱰᱮ ᱵᱟᱨ ᱥᱮᱨᱢᱟ ᱜᱟᱱᱤᱧ ᱛᱟᱦᱮᱸ ᱠᱟᱱᱟ᱾ ᱟᱪᱪᱷᱟ᱾ ᱮᱵᱚᱝ ᱚᱸᱰᱮ ᱟᱵᱚ ᱡᱮᱦᱮᱛᱩ ᱜᱤᱨᱤᱰᱤ ᱠᱚᱨᱮ ᱟᱵᱚ ᱞᱟᱛᱟᱨ ᱜᱟᱛᱟᱠ ᱠᱚᱨᱮᱱ ᱟᱹᱫᱤᱵᱟᱹᱥᱤ ᱥᱚᱢᱟᱡᱽ ᱠᱚᱨᱮᱱ ᱪᱮᱫᱠᱟ ᱯᱚᱨᱤᱥᱮᱵᱟ ᱞᱟᱹᱠᱛᱤ ᱠᱟᱱᱟ ᱟᱨ ᱛᱤᱱᱟᱹᱜ ᱠᱚ ᱧᱟᱢᱮᱜᱼᱟ, ᱚᱱᱟ ᱠᱚᱦᱚᱧ ᱧᱮᱞ ᱛᱚᱨᱟᱣ ᱠᱟᱜᱼᱟ᱾ ᱟᱪᱪᱷᱟ, ᱟᱢ ᱫᱚ 80 ᱫᱚᱥᱚᱠ ᱨᱮ ᱢᱮᱰᱤᱠᱮᱞ ᱠᱚᱞᱮᱡᱽ ᱨᱮᱢ ᱯᱟᱲᱦᱟᱜ ᱠᱟᱱ ᱛᱟᱦᱮᱸᱱ, ᱯᱟᱥ ᱠᱟᱛᱮᱢ ᱩᱰᱩᱠ ᱮᱱᱟ᱾ ᱚᱱᱮ ᱩᱱ ᱚᱠᱛᱚ, ᱟᱯᱮ ᱡᱚᱠᱷᱚᱱ ᱰᱟᱠᱛᱟᱨᱤ ᱯᱟᱲᱦᱟᱜ ᱞᱟᱹᱜᱤᱫ ᱯᱮ ᱦᱮᱡ ᱮᱱᱟ, ᱚᱱᱮ ᱩᱱ ᱥᱚᱢᱚᱭ ᱪᱮᱫ ᱞᱮᱠᱟ ᱦᱟᱞᱚᱛ ᱛᱟᱦᱮᱸ ᱠᱟᱱᱟ? ᱟᱵᱚᱨᱮᱱ ᱡᱟᱦᱟᱸᱭ ᱠᱚ ᱟᱹᱫᱤᱵᱟᱹᱥᱤ ᱜᱤᱫᱽᱨᱟᱹ ᱠᱚ ᱢᱮᱰᱤᱠᱮᱞ ᱠᱚᱞᱮᱡᱽ ᱨᱮᱯᱮ ᱯᱟᱲᱦᱟᱜ ᱠᱟᱱ ᱛᱟᱦᱮᱸᱱ, ᱦᱳᱭ, ᱱᱚᱣᱟ ᱠᱩᱠᱞᱤ ᱫᱚ ᱟᱹᱰᱤ ᱜᱮ, ᱢᱟᱱᱮ, ᱡᱩᱠᱛᱤ ᱥᱚᱝᱜᱚᱛᱚ ᱠᱩᱠᱞᱤ ᱠᱟᱱᱟ᱾ ᱠᱟᱨᱚᱱ ᱟᱞᱮ 1984 ᱥᱟᱞ ᱨᱮ ᱡᱚᱠᱷᱚᱱ ᱵᱚᱞᱚᱭᱮᱱᱟ, ᱟᱞᱮ ᱜᱮ ᱫᱚᱢᱮ ᱞᱮ ᱵᱚᱞᱚ ᱞᱮᱱᱟ᱾ ᱟᱵᱚᱣᱟᱜ ᱠᱳᱴᱟ ᱵᱟᱝ ᱢᱮᱱᱴᱮᱱᱚᱜ ᱠᱟᱱ ᱛᱟᱦᱮᱱᱟ, ᱮᱰᱢᱤᱥᱚᱱ ᱠᱳᱴᱟ 6%᱾ ᱟᱞᱮ ᱨᱮᱱ ᱥᱤᱱᱤᱭᱟᱨ ᱫᱟᱫᱟ ᱛᱟᱠᱚ ᱠᱚ ᱜᱚᱲᱚ ᱡᱩᱢᱤᱫ ᱠᱟᱛᱮ ᱟᱹᱰᱤ ᱫᱚᱠᱚ ᱞᱟᱹᱲᱦᱟᱹᱭ ᱠᱟᱛᱮ ᱱᱚᱣᱟ ᱟᱹᱭᱫᱟᱹᱨ ᱠᱚ ᱨᱩᱣᱟᱹᱲ ᱧᱟᱢ ᱟᱠᱟᱫ ᱛᱮ ᱟᱞᱮ ᱫᱚ ᱩᱱ ᱥᱮᱨᱢᱟ ᱫᱚ 30 ᱡᱚᱱ ᱜᱟᱱ ᱞᱮ ᱵᱚᱞᱚᱭᱮᱱᱟ ᱵᱤᱵᱷᱤᱱᱱᱚ ᱠᱚᱞᱮᱡᱽ ᱨᱮ᱾ ᱟᱞᱮ ᱡᱮᱢᱚᱱ ᱢᱮᱰᱤᱠᱮᱞ ᱠᱚᱞᱮᱡᱽ ᱨᱮ ᱥᱟᱛ ᱡᱚᱱ ᱞᱮ ᱵᱚᱞᱚ ᱞᱮᱱᱟ, NRS ᱨᱮ ᱥᱟᱛ ᱡᱚᱱ ᱞᱮ, ᱚᱱᱠᱟ ᱢᱳᱴ 30 ᱡᱚᱱ ᱞᱮ ᱵᱚᱞᱚ ᱞᱮᱱᱟ᱾ ᱱᱮᱛᱟᱨ ᱫᱚ ᱟᱹᱰᱤ ᱜᱟᱱ ᱜᱮ ᱥᱚᱞᱦᱮ ᱟᱠᱟᱱᱟ᱾ ᱱᱮᱛᱟᱨ ᱫᱚ ᱥᱮᱨᱢᱟ ᱯᱤᱪᱷᱩ ᱯᱨᱟᱭ 100 ᱠᱷᱚᱱ 110 ᱠᱷᱚᱱᱟᱜ 15 ᱡᱚᱱ ᱠᱚ ᱵᱚᱞᱚᱱ ᱜᱮᱭᱟ ᱟᱵᱚ ᱟᱹᱫᱤᱵᱟᱹᱥᱤ ᱜᱟᱛᱟᱠ ᱨᱮᱱ ᱜᱤᱫᱽᱨᱟᱹ ᱠᱚ᱾ ᱟᱞᱮ ᱫᱚᱞᱮ ᱛᱟᱦᱮᱸ ᱠᱟᱱᱟ 32 ᱡᱚᱱ ᱜᱮᱞᱮ ᱛᱟᱦᱮᱸ ᱠᱟᱱᱟ, 32 ᱡᱚᱱ ᱞᱮ ᱛᱟᱦᱮᱸ ᱠᱟᱱᱟ᱾ ᱟᱯᱮᱭᱟᱜ ᱢᱮᱰᱤᱠᱮᱞ ᱠᱚᱞᱮᱡᱽ ᱨᱮ? ᱟᱞᱮ ᱢᱮᱰᱤᱠᱮᱞ ᱠᱚᱞᱮᱡᱽ ᱫᱚ ᱥᱟᱛ ᱡᱚᱱ ᱞᱮ ᱛᱟᱦᱮᱸ ᱠᱟᱱᱟ᱾ ᱥᱟᱛ ᱡᱚᱱ ᱯᱮ ᱛᱟᱦᱮᱸ ᱠᱟᱱᱟ᱾ ᱟᱢ ᱞᱮᱠᱟᱱ ᱟᱨᱚ ᱚᱱᱠᱟᱱ ᱟᱵᱚᱣᱟᱜ ᱡᱟᱦᱟᱸ ᱱᱚᱣᱟ ᱮᱰᱢᱤᱱᱤᱥᱴᱨᱮᱴᱤᱵᱷ ᱦᱩᱫᱟᱹ ᱨᱮ, ᱦᱮᱞᱛᱷ ᱥᱟᱨᱵᱷᱤᱥ ᱨᱮᱱᱟᱜ ᱮᱰᱢᱤᱱᱤᱥᱴᱨᱮᱴᱤᱵᱷ ᱦᱩᱫᱟᱹ ᱨᱮ ᱟᱨᱚ ᱡᱟᱦᱟᱸᱭ ᱠᱚ ᱦᱮᱡ ᱟᱠᱟᱱ ᱛᱟᱵᱚᱱᱟ? ᱦᱮᱸ, ᱟᱞᱮ ᱰᱚᱠᱴᱚᱨ ᱚᱥᱥᱤᱱᱤ ᱠᱩᱢᱟᱨ ᱢᱟᱹᱡᱷᱤ ᱢᱮᱱᱟᱭᱟ, ᱩᱱᱤ ᱫᱚ ᱮᱠᱷᱚᱱ ᱰᱮᱯᱩᱴᱤ ᱥᱮᱠᱨᱮᱴᱟᱨᱤ ᱯᱚᱫᱽ ᱨᱮ ᱢᱮᱱᱟᱭᱟ᱾ ᱩᱱᱤ ᱦᱚᱸ ᱱᱚᱝᱠᱟ ᱦᱩᱫᱟᱹ ᱨᱮ, ᱵᱤᱵᱷᱤᱱᱱᱚ ᱦᱩᱫᱟᱹ ᱛᱟᱭᱱᱚᱢ ᱛᱟᱭᱱᱚᱢ ᱛᱮ ᱱᱚᱰᱮ ᱦᱮᱡ ᱥᱮᱴᱮᱨ ᱟᱠᱟᱱᱟᱭ᱾ ᱢᱮᱱᱟᱜ ᱠᱚᱣᱟ ᱟᱹᱰᱤ ᱩᱛᱟᱹᱨ CMOH ᱠᱚ, ᱯᱮᱭᱟ CMOH ᱢᱮᱱᱟᱜ ᱠᱚᱣᱟ᱾ ᱡᱷᱟᱲᱜᱨᱟᱢ ᱨᱮᱱ CMOH ᱢᱮᱱᱟᱭᱟ ᱰᱚᱠᱴᱚᱨ ᱵᱷᱩᱵᱚᱱ ᱪᱚᱱᱫᱨᱚ ᱦᱟᱸᱥᱫᱟ, ᱯᱩᱨᱵᱚ ᱵᱚᱨᱫᱷᱚᱢᱟᱱ ᱨᱮᱱ ᱢᱮᱱᱟᱭᱟ ᱡᱚᱭᱨᱟᱢ ᱦᱮᱢᱵᱨᱚᱢ, ᱟᱵᱚ ᱵᱟᱸᱠᱩᱲᱟ ᱨᱮ ᱢᱮᱱᱟᱭᱟ ᱰᱚᱠᱴᱚᱨ ᱥᱮᱢᱚᱞ ᱥᱚᱨᱮᱱ᱾ ᱚᱱᱟ ᱪᱷᱟᱲᱟ ᱚᱱᱟ ᱞᱟᱛᱟᱨ ᱨᱮᱱ ᱟᱹᱰᱤ ᱰᱮᱯᱩᱴᱤ ᱠᱚ ᱟᱹᱰᱤ ᱩᱛᱟᱹᱨ ᱢᱮᱱᱟᱜ ᱠᱚᱣᱟ᱾ ᱟᱹᱰᱤ ᱟᱭᱢᱟ ᱱᱚᱝᱠᱟ ᱰᱟᱠᱛᱟᱨ ᱟᱵᱚᱨᱮᱱ ᱢᱮᱱᱟᱜ ᱠᱚᱜᱮᱭᱟ, ᱡᱟᱦᱟᱸᱭ ᱫᱚ ᱰᱟᱠᱛᱟᱨᱤ ᱜᱮ ᱜᱚᱴᱟ ᱡᱤᱵᱚᱱ ᱠᱚ ᱠᱚᱨᱟᱣ ᱟᱹᱜᱩ ᱠᱮᱫᱟ᱾ ᱟᱢᱟᱜ ᱪᱤᱠᱟᱹᱛᱮ ᱢᱚᱱᱮ ᱦᱩᱭᱮᱱ ᱛᱟᱢᱟ ᱡᱮ ᱵᱟᱝᱟ, ᱤᱧ ᱫᱚ ᱤᱱᱟᱹ ᱥᱟᱶ ᱥᱟᱶᱛᱮ ᱱᱚᱣᱟ ᱥᱟᱥᱚᱱ ᱛᱟᱹᱨᱤ ᱠᱟᱹᱢᱤ ᱨᱮᱦᱚᱧ ᱞᱟᱦᱟᱜᱼᱟ ᱢᱮᱱᱛᱮ? ᱦᱮᱸ, ᱚᱱᱟ ᱫᱚ ᱡᱚᱠᱷᱚᱱ 1994 ᱥᱟᱞᱮ ᱰᱟᱠᱛᱟᱨ ᱪᱟᱹᱠᱨᱤ ᱨᱮ ᱵᱚᱞᱚ ᱦᱩᱭᱱᱟ᱾ ᱵᱚᱞᱚ ᱠᱟᱛᱮ ᱧᱮᱞ ᱦᱩᱭᱩᱜ ᱠᱟᱱᱟ ᱡᱮ ᱠᱷᱟᱹᱞᱤ ᱰᱟᱠᱛᱟᱨᱤ ᱞᱮᱠᱷᱟᱱ ᱫᱚ ᱚᱱᱮ ᱡᱚᱱᱚᱥᱟᱥᱛᱷᱚ ᱡᱟᱦᱟᱸ ᱠᱚ ᱞᱟᱹᱭᱟ, ᱚᱱᱟ ᱫᱚ ᱡᱟᱹᱱᱤᱡ ᱪᱚᱝ ᱵᱟᱝ ᱯᱩᱨᱚᱱᱚᱜᱼᱟ᱾ ᱠᱟᱨᱚᱱ ᱢᱤᱫᱴᱮᱱ ᱠᱞᱤᱱᱤᱠᱮᱞ ᱥᱟᱨᱵᱷᱤᱥ ᱫᱚ ᱚᱣᱟᱱ ᱴᱩ ᱚᱣᱟᱱ ᱥᱟᱨᱵᱷᱤᱥ ᱠᱟᱱᱟ, ᱟᱢ ᱫᱚ ᱥᱚᱢᱟᱡᱽ ᱫᱚ ᱵᱟᱢ ᱵᱩᱡᱷᱟᱹᱣ ᱫᱟᱲᱮᱭᱟᱭ ᱠᱟᱱᱟ᱾ ᱢᱮᱱᱠᱷᱟᱱ ᱱᱚᱣᱟ ᱡᱚᱱᱚᱥᱟᱥᱛᱷᱚ ᱨᱮ ᱦᱮᱡ ᱞᱮᱱᱠᱷᱟᱱ ᱱᱚᱣᱟ ᱚᱫᱷᱤᱠᱟᱨ ᱦᱚᱸ ᱧᱟᱢᱚᱜᱼᱟ ᱟᱨ ᱵᱩᱡᱽ ᱦᱚᱸ ᱧᱟᱢᱚᱜᱼᱟ ᱡᱮ ᱱᱤᱰ ᱪᱮᱫ ᱠᱟᱱ ᱛᱟᱠᱚᱣᱟ, ᱡᱚᱱᱚᱥᱟᱥᱛᱷᱚ ᱨᱮᱱᱟᱜ ᱱᱤᱰ ᱪᱮᱫ ᱠᱟᱱ ᱛᱟᱠᱚᱣᱟ᱾ ᱟᱵᱚᱣᱟᱜ ᱡᱟᱦᱟᱸ ᱡᱩᱫᱤ ᱥᱴᱮᱴᱤᱥᱴᱤᱠᱥ ᱧᱮᱞᱚᱜᱼᱟ, ᱦᱮᱞᱛᱷ ᱮᱱᱟᱞᱤᱥᱤᱥ ᱠᱟᱛᱮ ᱧᱮᱞᱚᱜᱼᱟ, ᱢᱤᱫᱴᱮᱱ 2007 ᱨᱮ ᱢᱤᱫᱴᱮᱱ ᱨᱤᱯᱳᱨᱴ ᱩᱰᱩᱝ ᱠᱟᱱᱟ, ᱮᱠᱷᱚᱱᱳ ᱥᱚᱵ ᱠᱤᱪᱷᱩ ᱯᱮᱨᱟᱢᱤᱴᱟᱨ ᱨᱮ ᱟᱵᱚ ᱟᱹᱫᱤᱵᱟᱹᱥᱤ ᱜᱟᱛᱟᱠ ᱠᱚᱫᱚ ᱟᱹᱰᱤ ᱛᱟᱭᱱᱚᱢ ᱨᱮᱜᱮ ᱢᱮᱱᱟᱜ ᱠᱚᱣᱟ, ᱡᱟᱦᱟᱸ ᱯᱤᱪᱷᱲᱮ ᱵᱚᱨᱜᱚ ᱠᱚ ᱞᱟᱹᱭᱟ᱾ ᱛᱚ ᱚᱱᱟ ᱧᱮᱞ ᱠᱟᱛᱮ ᱧᱮᱞᱮᱜᱼᱟ ᱡᱮ ᱱᱚᱰᱮ ᱦᱮᱡ ᱞᱮᱱᱠᱷᱟᱱ ᱤᱧ ᱤᱧ ᱢᱚᱛᱚᱧ ᱠᱟᱹᱢᱤ ᱫᱟᱲᱮᱭᱟᱜᱼᱟ, ᱡᱟᱦᱟᱸ ᱴᱨᱟᱭᱵᱮᱞ ᱦᱮᱞᱛᱷ ᱢᱮᱱᱟᱜᱼᱟ, ᱚᱱᱟ ᱦᱚᱸᱧ ᱤᱢᱯᱞᱤᱢᱮᱱᱴ ᱫᱟ᱾ ᱡᱟᱦᱟᱸᱭ ᱦᱚᱭᱛᱳ ᱮᱴᱟᱜ ᱠᱚᱫᱚ ᱩᱱᱟᱹᱜ ᱫᱚ ᱵᱟᱠᱚ ᱪᱤᱱᱛᱟᱹᱭᱟ, ᱠᱟᱨᱚᱱ ᱡᱚᱠᱷᱚᱱ ᱜᱮ ᱪᱮᱛᱟᱱ ᱦᱩᱫᱟᱹ ᱨᱮᱢ ᱪᱟᱞᱟᱣᱱᱟ, ᱛᱚᱠᱷᱚᱱ ᱫᱚ ᱥᱩᱫᱷᱩ ᱟᱢ ᱫᱚ ᱴᱨᱟᱭᱵᱮᱞ ᱨᱮᱱ ᱫᱚ ᱟᱫᱷᱤᱠᱟᱨᱤᱠ ᱫᱚ ᱵᱟᱝ ᱠᱟᱱᱟᱢ, ᱟᱢ ᱫᱚ ᱥᱟᱨᱟ ᱯᱚᱥᱪᱤᱢ ᱵᱚᱝᱜᱚ ᱨᱮᱱ ᱟᱫᱷᱤᱠᱟᱨᱤᱠ ᱠᱟᱱᱟᱢ᱾ ᱛᱟᱹᱣ ᱨᱮᱦᱚᱸ ᱢᱚᱱᱮ ᱠᱚᱲ ᱨᱮ ᱡᱮᱴᱩᱠᱩ ᱛᱟᱦᱮᱱᱟ, ᱚᱱᱟ ᱫᱚ ᱠᱚᱨᱟᱣ ᱥᱩᱡᱳᱜᱽ ᱧᱟᱢᱚᱜ ᱛᱮᱜᱮ ᱛᱮᱦᱮᱧ ᱫᱚ ᱚᱱᱟ ᱯᱟᱵᱽᱞᱤᱠ ᱦᱮᱞᱛᱷ ᱮᱰᱢᱤᱱᱤᱥᱴᱨᱮᱴᱤᱵᱷ ᱥᱟᱨᱵᱷᱤᱥ ᱨᱤᱧ ᱦᱮᱡ ᱟᱠᱟᱱᱟ᱾ ᱟᱪᱪᱷᱟ, ᱮᱱᱠᱷᱟᱱ ᱟᱢᱟᱜ ᱢᱚᱱᱮ ᱦᱩᱭᱮᱱ ᱛᱟᱢᱟ ᱡᱮ ᱟᱢᱮᱢ ᱩᱭᱦᱟᱹᱨ ᱠᱮᱫᱟ ᱡᱮ ᱰᱟᱠᱛᱟᱨ ᱠᱟᱛᱮ ᱫᱚ ᱤᱧ ᱴᱷᱮᱱ 1000 ᱯᱮᱥᱮᱱᱴ ᱟᱨ ᱵᱟᱠᱷᱟᱱ 10,000 ᱯᱮᱥᱮᱱᱴ ᱠᱚ ᱞᱟᱹᱜᱤᱫ ᱩᱯᱠᱟᱹᱨ ᱫᱟᱲᱮᱭᱟᱜᱼᱟ, ᱢᱮᱱᱠᱷᱟᱱ ᱱᱚᱜᱼᱚ ᱱᱚᱝᱠᱟᱱᱟᱜ ᱦᱩᱫᱟᱹ ᱨᱤᱧ ᱦᱮᱡ ᱞᱮᱱᱠᱷᱟᱱ ᱫᱚ ᱤᱧᱟᱹᱜ ᱱᱩᱠᱩ ᱠᱚ ᱞᱟᱹᱜᱤᱫ, ᱟᱹᱰᱤ ᱟᱢ ᱟᱫᱢᱤ ᱠᱚ ᱞᱟᱹᱜᱤᱫ, ᱱᱮ ᱦᱚᱲ ᱠᱚ ᱞᱟᱹᱜᱤᱫ ᱡᱟᱦᱟᱸ ᱵᱮᱥᱟᱜ ᱯᱟᱱᱛᱷᱟ ᱠᱚ ᱛᱮᱭᱟᱨ ᱜᱟᱱᱚᱜᱼᱟ, ᱚᱱᱟ ᱠᱚ ᱤᱢᱯᱞᱤᱢᱮᱱᱴ ᱜᱟᱱᱚᱜᱼᱟ, ᱚᱱᱟ ᱠᱚ ᱠᱟᱹᱢᱤ ᱨᱮ ᱞᱟᱹᱜᱩ ᱦᱚᱪᱚ ᱜᱟᱱᱚᱜᱼᱟ, ᱱᱚᱜᱼᱚ ᱱᱚᱝᱠᱟᱱᱟᱜ ᱦᱩᱫᱤᱥ ᱠᱷᱚᱱᱟᱜ ᱜᱮ ᱟᱢ ᱡᱟᱹᱱᱤᱡ ᱱᱚᱜᱼᱚ ᱱᱚᱛᱮᱢ ᱞᱟᱦᱟᱭᱮᱱ ᱛᱟᱵᱚᱱᱟ, ᱤᱱᱟᱹ ᱜᱮᱛᱚ? ᱮᱠᱫᱚᱢ, ᱮᱠᱫᱚᱢ᱾ ᱟᱪᱪᱷᱟ, ᱱᱚᱜᱼᱚᱭ ᱡᱮ ᱱᱩᱱᱟᱹᱜ ᱫᱤᱱᱮᱢ ᱠᱟᱹᱢᱤ ᱠᱮᱫᱟ, ᱟᱢᱟᱜ ᱚᱠᱟ ᱚᱠᱟ ᱮᱪᱤᱵᱷᱢᱮᱱᱴ ᱠᱚ ᱢᱚᱱᱮ ᱦᱩᱭᱩᱜ ᱛᱟᱢᱟ ᱡᱮ ᱢᱤᱫᱴᱮᱱ ᱠᱟᱹᱢᱤᱭᱟᱹ ᱞᱮᱠᱟᱛᱮ ᱥᱚᱨᱮᱥᱟᱱᱟᱜ ᱮᱪᱤᱵᱷᱢᱮᱱᱴ ᱠᱟᱱ ᱛᱟᱢᱟ? ᱠᱟᱹᱢᱤᱭᱟᱹ ᱞᱮᱠᱟᱛᱮ ᱡᱟᱦᱟᱸ ᱥᱚᱨᱮᱥᱟᱱᱟᱜ ᱮᱪᱤᱵᱷᱢᱮᱱᱴ, ᱚᱱᱟ ᱢᱟ ᱢᱤᱫᱴᱮᱱ ᱛᱤᱧ ᱞᱟᱹᱭ ᱞᱟᱦᱟᱣ ᱟᱠᱟᱫᱼᱟ ᱡᱮ ᱮᱵᱤᱯᱤ ᱟᱱᱚᱱᱫᱚ ᱥᱚᱢᱢᱟᱱ ᱤᱧ ᱦᱟᱢᱮᱴ ᱟᱠᱟᱫᱼᱟ᱾ 2 ᱱᱚᱢᱵᱚᱨ ᱦᱩᱭᱩᱜ ᱠᱟᱱᱟ ᱡᱮ ᱛᱮᱦᱮᱧ ᱯᱩᱨᱩᱞᱤᱭᱟᱹ ᱨᱮ ᱟᱹᱰᱤ ᱩᱛᱟᱹᱨ ᱜᱟᱱ ᱜᱮ ᱢᱮᱞᱮᱨᱤᱭᱟ ᱨᱩᱜᱤ ᱢᱮᱱᱟᱜ ᱠᱚᱣᱟ, ᱢᱮᱱᱠᱷᱟᱱ ᱢᱮᱞᱮᱨᱤᱭᱟ ᱛᱮ ᱵᱟᱠᱚ ᱜᱚᱡ ᱟᱠᱟᱱᱟ᱾ ᱱᱚᱣᱟ ᱡᱮ ᱟᱹᱰᱤ ᱢᱟᱨᱟᱝ, ᱢᱮᱞᱮᱨᱤᱭᱟ ᱛᱮ ᱞᱟᱦᱟ ᱛᱮᱠᱚ ᱜᱩᱡᱩᱜ ᱠᱟᱱ ᱛᱟᱦᱮᱱᱟᱠᱚ, ᱵᱟᱝ ᱠᱚ ᱜᱩᱡᱩᱜ ᱠᱟᱱᱟ᱾ ᱟᱵᱚ ᱜᱚᱜᱚ ᱛᱟᱠᱚ ᱦᱟᱢᱟᱞ ᱦᱚᱲᱢᱚ ᱛᱟᱠᱚ ᱴᱤᱱᱮᱡᱽ ᱨᱮᱠᱚ ᱦᱩᱭᱩᱜᱼᱟ, ᱚᱱᱟ ᱨᱮᱱᱟᱜ ᱯᱨᱚᱪᱟᱨ ᱟᱹᱰᱤ ᱡᱳᱨ ᱛᱮ ᱪᱟᱞᱟᱣ ᱜᱟᱱᱚᱜ ᱠᱟᱱᱟ, ᱡᱟᱛᱮ ᱟᱞᱚ ᱦᱩᱭᱩᱜ ᱢᱟ᱾ ᱟᱹᱰᱤ ᱜᱟᱱ ᱜᱮ ᱥᱟᱠᱥᱮᱥ ᱦᱩᱭ ᱠᱟᱱᱟ, ᱟᱨᱚ ᱛᱟᱲᱟᱢ ᱰᱟᱦᱟᱨ ᱵᱟᱹᱠᱤ ᱢᱮᱱᱟᱜᱼᱟ᱾ ᱚᱱᱟ ᱠᱚ ᱴᱤᱵᱤ ᱛᱮᱠᱚ ᱜᱩᱡᱩᱜ ᱠᱟᱱ ᱛᱟᱦᱮᱱᱟ, ᱟᱞᱚ ᱠᱚ ᱜᱩᱡᱩᱜ ᱢᱟ᱾ ᱞᱮᱯᱨᱳᱥᱤ ᱛᱮ ᱠᱚ ᱛᱤ ᱡᱟᱸᱜᱟ ᱠᱚ ᱧᱩᱨᱩᱜ ᱠᱟᱱ ᱛᱟᱠᱚ ᱛᱟᱦᱮᱸ, ᱚᱱᱟ ᱟᱞᱚ ᱠᱚ ᱧᱩᱨᱩᱜ ᱢᱟ᱾ ᱪᱳᱠᱷᱮᱨ ᱟᱞᱳ ᱡᱟᱦᱟᱸ ᱠᱚ ᱢᱤᱫ ᱯᱨᱚᱠᱚᱞᱯᱚ ᱢᱮᱱᱟᱜᱼᱟ, ᱢᱮᱫ ᱨᱮᱱᱟᱜ ᱡᱟᱦᱟᱸ ᱠᱟᱬᱟᱣ ᱟᱠᱟᱱᱟ ᱠᱚ, ᱥᱩᱡᱳᱜᱽ ᱚᱲᱟᱜ ᱨᱮᱠᱚ ᱫᱩᱲᱩᱵ ᱟᱠᱟᱱᱟ ᱠᱚ, ᱢᱮᱱᱠᱷᱟᱱ ᱩᱱᱠᱩ ᱚᱯᱟᱨᱮᱥᱚᱱ ᱞᱮᱠᱷᱟᱱ ᱟᱨ ᱠᱚ ᱧᱮᱞ ᱨᱩᱣᱟᱹᱲᱟᱠᱚ᱾ ᱱᱚᱣᱟ ᱠᱚ ᱠᱟᱹᱢᱤ ᱛᱚ ᱦᱩᱭᱩᱜ ᱠᱟᱱ ᱜᱮᱭᱟ᱾ ᱱᱮᱛᱟᱨ ᱫᱚ ᱠᱟᱹᱢᱤ ᱫᱚ ᱵᱟᱨᱭᱟ ᱵᱷᱟᱜᱽ ᱛᱮᱞᱮ ᱵᱷᱟᱜᱽ ᱠᱟᱜᱼᱟ᱾ ᱢᱤᱫᱴᱮᱱ ᱦᱩᱭᱩᱜ ᱠᱟᱱᱟ ᱠᱚᱢᱤᱭᱩᱱᱤᱠᱮᱵᱚᱞ ᱰᱤᱡᱤᱡᱽ, ᱢᱤᱫᱴᱮᱱ ᱦᱩᱭᱩᱜ ᱠᱟᱱᱟ ᱱᱚᱱ ᱠᱚᱢᱤᱭᱩᱱᱤᱠᱮᱵᱚᱞ ᱰᱤᱡᱤᱡᱽ᱾ ᱠᱚᱢᱤᱭᱩᱱᱤᱠᱮᱵᱚᱞ ᱰᱤᱡᱤᱡᱽ ᱱᱤᱭᱟᱹ ᱫᱚ ᱟᱹᱰᱤ ᱞᱟᱦᱟ ᱠᱷᱚᱱᱟᱜ ᱜᱮ ᱠᱟᱹᱢᱤ ᱵᱟᱲᱟ ᱦᱩᱭᱩᱜ ᱠᱟᱱ ᱛᱟᱦᱮᱱᱟ᱾ ᱱᱮᱛᱟᱨ ᱫᱚ ᱱᱚᱱ ᱠᱚᱢᱤᱭᱩᱱᱤᱠᱮᱵᱚᱞ ᱰᱤᱡᱤᱡᱽ ᱱᱤᱭᱮ ᱠᱟᱹᱢᱤ ᱦᱩᱭᱩᱜ ᱠᱟᱱᱟ᱾ ᱟᱪᱪᱷᱟ, ᱱᱚᱜᱼᱚ ᱱᱚᱣᱟ ᱠᱟᱹᱢᱤ ᱠᱚ, ᱱᱚᱜᱼᱚ ᱱᱚᱣᱟ ᱠᱚ ᱯᱟᱱᱛᱷᱟ ᱠᱚ ᱡᱟᱦᱟᱸ ᱠᱚ ᱪᱟᱞᱟᱜ ᱠᱟᱱ, ᱱᱤᱭᱟᱹ ᱠᱚᱨᱮ ᱫᱚ ᱰᱤᱨᱮᱠᱴᱚᱨ ᱚᱯᱷ ᱦᱮᱞᱛᱷ ᱥᱟᱨᱵᱷᱤᱥ ᱞᱮᱠᱟᱛᱮ ᱟᱢᱟᱜ ᱦᱚᱸ ᱮᱱᱮᱢ ᱢᱮᱱᱟᱜ ᱟᱠᱟᱫ ᱜᱮᱭᱟ᱾ ᱵᱮᱠᱛᱤ ᱦᱤᱥᱟᱹᱵ ᱛᱮ ᱚᱠᱟ ᱠᱚᱫᱚ ᱟᱢ ᱴᱷᱮᱱ ᱟᱹᱰᱤ ᱵᱟᱹᱲᱛᱤ ᱠᱩᱥᱤᱜ ᱞᱮᱠᱟᱱᱟᱜ ᱠᱟᱱᱟ? ᱚᱠᱟ ᱠᱚ ᱠᱟᱹᱢᱤ ᱫᱚ, ᱡᱟᱦᱟᱸ ᱠᱚᱫᱚᱢ ᱥᱟᱹᱨᱤᱜᱮᱢ ᱠᱟᱹᱢᱤ ᱯᱩᱨᱟᱹᱣ ᱫᱟᱲᱮ ᱟᱠᱟᱫᱼᱟ? ᱵᱮᱠᱛᱤ ᱦᱤᱥᱟᱹᱵ ᱛᱮ ᱯᱨᱚᱛᱷᱚᱢ ᱠᱟᱛᱷᱟ, ᱛᱮᱦᱮᱧ ᱫᱚ ᱱᱚᱣᱟ ᱦᱩᱫᱟᱹ ᱨᱮ ᱫᱮᱡ ᱜᱮ ᱟᱹᱰᱤ ᱢᱟᱨᱟᱝ ᱮᱪᱤᱵᱷᱢᱮᱱᱴ ᱠᱟᱱᱟ᱾ ᱟᱪᱪᱷᱟ᱾ ᱛᱮᱦᱮᱧ ᱤᱧᱟᱹᱝ ᱡᱟᱦᱟᱸ ᱤᱭᱟᱹᱨᱮ, ᱛᱮᱦᱮᱧ ᱫᱚ 45ᱛᱚᱢᱚ ᱤᱧ ᱫᱚ DHS ᱠᱟᱹᱱᱟᱹᱧ᱾ ᱟᱪᱪᱷᱟ᱾ ᱠᱤᱱᱛᱩ ᱱᱚᱣᱟ DHS ᱞᱟᱦᱟᱨᱮ ᱢᱤᱫᱴᱮᱱ ᱦᱚᱸ ᱟᱹᱫᱤᱵᱟᱹᱥᱤ ᱜᱟᱛᱟᱠ ᱨᱮᱱᱟᱜ ᱧᱩᱛᱩᱢ ᱫᱚ ᱵᱟᱝ ᱚᱞ ᱛᱟᱦᱮᱸ ᱠᱟᱱᱟ᱾ ᱱᱚᱣᱟ ᱚᱞ ᱦᱚᱸ ᱢᱤᱫᱴᱮᱱ ᱢᱟᱨᱟᱝ ᱠᱟᱛᱷᱟ ᱦᱩᱭ ᱠᱟᱱᱟ᱾ ᱫᱤᱛᱤᱭᱚ ᱠᱟᱛᱷᱟ ᱡᱟᱦᱟᱸ ᱦᱩᱭᱩᱜ ᱠᱟᱱᱟ, ᱟᱵᱚᱨᱮᱱ ᱡᱟᱦᱟᱸ CMOs ᱠᱚᱧ ᱞᱟᱹᱭ ᱟᱠᱟᱫ ᱠᱚᱣᱟ, ᱟᱵᱚᱨᱮᱱ ᱢᱟ ᱢᱮᱱᱟᱜ ᱠᱚᱜᱮ, ᱮᱵᱚᱝ ᱥᱟᱨᱟ ᱯᱚᱥᱪᱤᱢᱵᱚᱝᱜᱚ ᱨᱮᱱ CMOs ᱠᱚ, ᱩᱱᱠᱩᱧ ᱵᱩᱡᱽ ᱦᱚᱪᱚ ᱫᱟᱲᱮᱭᱟᱠᱚ ᱠᱟᱱᱟ ᱡᱮ ᱯᱨᱟᱭᱳᱨᱤᱴᱤ ᱮᱠᱴᱤᱵᱷᱤᱴᱤ ᱪᱮᱫ ᱠᱟᱱᱟ ᱥᱮ ᱯᱨᱟᱭᱳᱨᱤᱴᱤ ᱯᱨᱳᱜᱨᱟᱢ ᱪᱮᱫ ᱠᱟᱱᱟ᱾ ᱮᱵᱚᱝ ᱦᱚᱸᱜᱼᱚᱭ ᱛᱮᱦᱮᱧ ᱡᱩᱫᱤ ᱴᱤᱱᱮᱡᱽ ᱯᱨᱮᱜᱱᱮᱱᱥᱤᱧ ᱨᱳᱫᱟ, ᱛᱟᱦᱚᱞᱮ ᱟᱹᱰᱤ ᱩᱛᱟᱹᱨ ᱜᱚᱜᱚ ᱠᱚ ᱵᱟᱧᱪᱟᱜ ᱟᱠᱚ᱾ ᱦᱚᱸᱜᱼᱚᱭ ᱡᱩᱫᱤ TB ᱠᱷᱚᱱᱟᱜ ᱤᱧ ᱵᱟᱧᱪᱟᱣ ᱫᱟᱲᱮᱭᱟᱠᱚᱣᱟ, ᱟᱞᱮ ᱯᱨᱳᱜᱨᱟᱢ ᱟᱛᱮ, ᱡᱚᱛᱚ ᱚᱯᱷᱤᱥᱟᱨ ᱟᱛᱮ, ᱚᱱᱟ ᱦᱚᱸ ᱟᱹᱰᱤ ᱢᱟᱨᱟᱝ ᱯᱨᱳᱜᱨᱟᱢ ᱠᱟᱱᱟ᱾ ᱟᱨ ᱡᱟᱦᱟᱸ ᱱᱮᱛᱟᱨ NCD ᱠᱟᱛᱷᱟᱧ ᱞᱟᱹᱭ ᱠᱮᱜᱼᱟ, ᱡᱮ ᱱᱚᱱ ᱠᱚᱢᱤᱭᱩᱱᱤᱠᱮᱵᱚᱞ ᱰᱤᱡᱤᱡᱽ, ᱱᱚᱣᱟ ᱦᱚᱸ ᱟᱹᱰᱤ ᱢᱟᱨᱟᱝ ᱮᱪᱤᱵᱷᱢᱮᱱᱴ ᱦᱩᱭᱩᱜ ᱞᱮᱠᱟᱧ ᱢᱚᱱᱮᱭᱮᱜᱼᱟ, ᱡᱮ ᱟᱵᱚ ᱫᱚ ᱯᱨᱮᱥᱟᱨ ᱵᱟᱵᱚᱱ ᱢᱟᱯᱟᱣᱟ᱾ NCD ᱠᱷᱚᱱᱟᱜ ᱠᱚ ᱞᱟᱹᱭᱮᱜᱼᱟ ᱥᱮ WHO ᱞᱟᱹᱭᱮᱜᱼᱟᱭ ᱡᱮ 30 ᱵᱚᱪᱷᱚᱨ ᱪᱮᱛᱟᱱ ᱠᱷᱟᱱ ᱜᱮ ᱡᱚᱛᱚ ᱦᱚᱲ ᱫᱚ ᱢᱤᱫ ᱫᱷᱟᱣ ᱫᱚ ᱯᱨᱮᱥᱟᱨ ᱟᱨ ᱥᱩᱜᱟᱨ ᱢᱟᱯ ᱫᱚ ᱡᱟᱹᱨᱩᱲ ᱠᱟᱱᱟ᱾ ᱚᱱᱟ ᱞᱟᱹᱜᱤᱫ ᱛᱮ ᱡᱟᱦᱟᱸᱧ ᱞᱟᱹᱭᱮᱜᱼᱟ ᱡᱮ 13,000 ᱜᱟᱱ ᱪᱮᱛᱟᱱ ᱨᱮ ᱥᱩᱥᱟᱥᱛᱷᱚ ᱠᱮᱱᱫᱨᱚ ᱢᱮᱱᱟᱜᱼᱟ ᱥᱩᱨ ᱠᱚᱨᱮ, ᱟᱛᱳ ᱚᱲᱟᱜ ᱥᱩᱨ ᱠᱚᱨᱮ, ᱚᱸᱰᱮ ᱪᱟᱞᱟᱣ ᱞᱮᱱᱠᱷᱟᱱ ᱜᱮ ᱠᱤᱱᱛᱩ ᱯᱨᱮᱥᱟᱨ ᱠᱚ ᱢᱟᱯ ᱛᱟᱢᱟ᱾ ᱮᱵᱚᱝ ᱯᱨᱮᱥᱟᱨ ᱠᱚ ᱥᱩᱜᱟᱨ ᱠᱚ ᱢᱟᱯ ᱞᱮᱱᱠᱷᱟᱱ ᱡᱩᱫᱤ ᱟᱢ ᱠᱚ ᱵᱟᱹᱲᱤᱡ ᱠᱚ ᱧᱟᱢ ᱢᱮᱭᱟ ᱡᱮ ᱯᱮᱨᱟᱢᱤᱴᱟᱨ ᱫᱚ ᱟᱢ ᱫᱚ ᱢᱟᱨᱟᱝ ᱵᱮᱥᱤ ᱜᱮᱛᱟᱢᱟ, ᱛᱟᱦᱚᱞᱮ ᱚᱸᱰᱮ ᱠᱷᱚᱱᱟᱜ ᱜᱮ ᱪᱤᱠᱤᱛᱥᱟ ᱦᱩᱭᱩᱜ ᱠᱟᱱᱟ᱾ ᱛᱟᱦᱚᱞᱮ ᱱᱚᱣᱟ ᱦᱚᱸ ᱟᱹᱰᱤ ᱢᱟᱨᱟᱝ ᱮᱪᱤᱵᱷᱢᱮᱱᱴ ᱦᱩᱭ ᱞᱟᱹᱜᱤᱫᱚᱜ ᱠᱟᱱᱟ᱾ ᱡᱟᱦᱟᱸ ᱦᱩᱭᱩᱜ ᱠᱟᱱᱟ ᱡᱮ ᱴᱮᱞᱤ ᱢᱮᱰᱤᱥᱤᱱ ᱢᱮᱱᱟᱜᱼᱟ᱾ ᱢᱟᱱᱮ ᱯᱷᱳᱱ ᱛᱮᱜᱮ ᱥᱟᱞᱦᱟ ᱦᱟᱛᱟᱣ᱾ ᱯᱷᱳᱱ, ᱚᱰᱤᱭᱳ ᱵᱷᱤᱰᱤᱭᱳ᱾ ᱟᱪᱪᱷᱟ᱾ ᱥᱩᱫᱷᱩ ᱯᱷᱳᱱ ᱫᱚ ᱵᱟᱝ᱾ ᱟᱪᱪᱷᱟ᱾ ᱢᱟᱱᱮ ᱟᱞᱮ ᱠᱚ ᱥᱩᱥᱟᱥᱛᱷᱚ ᱠᱮᱱᱫᱨᱚ ᱨᱮ ᱢᱤᱫᱴᱮᱱ, ᱟᱞᱮ ᱫᱚ CHO ᱢᱮᱱᱟᱜ ᱠᱚᱣᱟ, ᱠᱚᱢᱤᱭᱩᱱᱤᱴᱤ ᱦᱮᱞᱛᱷ ᱚᱯᱷᱤᱥᱟᱨ ᱢᱮᱱᱟᱭᱟ᱾ ᱩᱱᱤ ᱴᱷᱮᱱ ᱡᱟᱦᱟᱸᱭ ᱯᱮᱥᱮᱱᱴ ᱠᱚ ᱦᱮᱡ ᱞᱮᱱᱠᱷᱟᱱ ᱩᱱᱤ ᱫᱚ ᱵᱷᱤᱰᱤᱭᱳ ᱟᱨ ᱚᱰᱤᱭᱳ ᱢᱟᱨᱯᱷᱚᱛ ᱰᱟᱠᱛᱟᱨ ᱵᱟᱹᱵᱩᱭ ᱠᱚᱞᱮᱭᱟ᱾ ᱰᱟᱠᱛᱟᱨ ᱵᱟᱹᱵᱩ ᱚᱸᱰᱮ ᱧᱮᱞ ᱠᱟᱛᱮ ᱡᱮᱴᱩᱠᱩ ᱵᱩᱡᱷᱟᱹᱜᱼᱟ, ᱯᱨᱟᱛᱷᱚᱢᱤᱠ ᱥᱤᱢᱴᱚᱢ ᱥᱟᱭᱤᱱ, ᱚᱸᱰᱮ ᱠᱷᱚᱱᱟᱜ ᱜᱮ ᱪᱤᱠᱤᱛᱥᱟᱭ ᱤᱭᱟᱹᱣᱟᱭᱟ᱾ ᱮᱵᱚᱝ ᱨᱟᱹᱥᱠᱟᱹ ᱨᱮᱱᱟᱜ ᱠᱟᱛᱷᱟ ᱡᱮ ᱚᱱᱟ ᱯᱨᱮᱥᱠᱨᱤᱯᱥᱚᱱ ᱩᱰᱩᱝᱚᱜᱼᱟ, ᱠᱤᱱᱛᱩ ᱦᱟᱸᱰᱮ ᱡᱟᱦᱟᱸ ᱠᱷᱚᱱᱟᱜ ᱮ ᱠᱚᱞ ᱟᱠᱟᱫᱼᱟᱭ᱾ ᱟᱪᱪᱷᱟ, ᱚᱸᱰᱮ ᱜᱮ᱾ ᱚᱸᱰᱮ ᱠᱷᱚᱱᱟᱜ ᱜᱮ ᱮᱠᱫᱚᱢ ᱯᱨᱤᱱᱴᱮᱰ ᱯᱨᱮᱥᱠᱨᱤᱯᱥᱚᱱ ᱩᱰᱩᱝᱚᱜᱼᱟ᱾ ᱟᱨ ᱢᱤᱫᱴᱮᱱ ᱠᱟᱛᱷᱟ ᱡᱟᱦᱟᱸ ᱠᱚ ᱟᱵᱚ ᱵᱤᱥᱮᱥ ᱠᱚᱨᱮ ᱟᱹᱫᱤᱵᱟᱹᱥᱤ ᱜᱟᱛᱟᱠ ᱠᱚ ᱵᱟᱲᱟᱭ ᱫᱚᱨᱠᱟᱨ ᱠᱟᱱᱟ, ᱡᱟᱦᱟᱸᱭ ᱠᱚ ᱥᱴᱨᱳᱠ ᱠᱚ ᱦᱩᱭᱩᱜ ᱛᱟᱠᱚᱣᱟ, ᱩᱱᱠᱩ ᱡᱩᱫᱤ ᱯᱨᱚᱛᱷᱚᱢ 3 ᱜᱷᱚᱱᱴᱟ ᱵᱷᱤᱛᱨᱤ ᱨᱮ, ᱟᱞᱮ ᱫᱚ ᱥᱴᱨᱳᱠ ᱨᱮᱰᱤ ᱦᱟᱥᱯᱟᱛᱟᱞ ᱠᱚ ᱞᱟᱹᱭᱟ, ᱡᱟᱦᱟᱸ ᱴᱷᱮᱱ CT scan ᱨᱮᱱᱟᱜ ᱵᱮᱵᱚᱥᱛᱷᱟ ᱢᱮᱱᱟᱜᱼᱟ, ᱚᱸᱰᱮ ᱠᱚ ᱪᱟᱞᱟᱣ ᱞᱮᱱᱠᱷᱟᱱ ᱛᱚᱠᱚ ᱵᱟᱧᱪᱟᱜ ᱟᱠᱚ᱾ ᱚᱱᱟ ᱞᱟᱹᱜᱤᱫ ᱫᱚ ᱠᱳᱞᱠᱟᱛᱟ ᱨᱮ ᱯᱤᱡᱤ ᱥᱮ ᱢᱮᱰᱤᱠᱮᱞ ᱠᱚᱞᱮᱡᱽ ᱨᱮ ᱦᱮᱡ ᱨᱮᱱᱟᱜ ᱫᱚᱨᱠᱟᱨ ᱫᱚ ᱵᱟᱹᱱᱩᱜᱼᱟ᱾ ᱚᱸᱰᱮ ᱡᱟᱦᱟᱸ ᱦᱩᱭᱩᱜᱼᱟ, ᱚᱱᱟ ᱥᱯᱳᱠᱥ ᱮᱱᱰ ᱦᱟᱵ ᱢᱳᱰ ᱛᱮ ᱟᱢᱨᱟ ᱢᱤᱫᱴᱮᱱ ᱪᱤᱠᱤᱛᱥᱟ ᱞᱮ ᱮᱢᱟ᱾ ᱥᱯᱳᱠᱥ ᱢᱟᱱᱮ ᱚᱱᱟ ᱥᱟᱭᱠᱮᱞ ᱨᱮᱱᱟᱜ ᱡᱟᱦᱟᱸ ᱥᱯᱳᱠᱥ ᱵᱚᱱ ᱧᱮᱞᱟ ᱚᱱᱠᱟ, ᱟᱨ ᱦᱟᱵ ᱫᱚ ᱚᱱᱟ ᱡᱟᱦᱟᱸ ᱨᱮ ᱡᱷᱚᱛᱚ ᱟᱴᱚᱠ ᱟᱠᱟᱱᱟ, ᱡᱟᱦᱟᱸ ᱛᱤᱱᱟᱹᱜ ᱥᱯᱳᱠ ᱠᱚ᱾ ᱛᱟᱦᱞᱮ ᱚᱱᱟ ᱦᱟᱵ ᱢᱟᱱᱮ ᱟᱞᱮ ᱫᱚ ᱯᱤᱡᱤ ᱨᱮ ᱦᱟᱵ ᱢᱮᱱᱟᱜᱼᱟ, ᱚᱸᱰᱮ ᱨᱮᱱ ᱥᱯᱮᱥᱟᱞᱤᱥᱴ ᱰᱟᱠᱛᱟᱨ ᱠᱚ ᱵᱟᱹᱠᱤ ᱡᱟᱭᱜᱟ ᱠᱷᱚᱱ ᱠᱚ ᱡᱚᱲᱟᱣ ᱢᱮᱱᱟᱜ ᱠᱚᱣᱟ᱾ ᱩᱱᱠᱩ ᱠᱚ ᱥᱤᱴᱤ ᱥᱠᱮᱱ ᱠᱚ ᱠᱚᱨᱟᱣ ᱠᱮᱜᱼᱟ, ᱵᱷᱤᱰᱤᱭᱳ ᱛᱮᱠᱚ ᱠᱳᱞ ᱠᱮᱜᱼᱟ, ᱠᱳᱞ ᱠᱟᱛᱮ ᱦᱟᱹᱱᱤ ᱰᱟᱠᱛᱟᱨ ᱵᱟᱹᱵᱩ ᱧᱮᱞ ᱠᱮᱫ ᱡᱮ ᱱᱚᱣᱟ ᱠᱚᱨᱟᱣ ᱦᱩᱭᱩᱜᱼᱟ, ᱱᱚᱸᱰᱮ ᱜᱮ ᱠᱚᱨᱟᱣ ᱜᱟᱱᱚᱜᱼᱟ, ᱡᱮ ᱛᱷᱨᱚᱢᱵᱳᱞᱟᱭᱥᱤᱥ ᱥᱮ ᱤᱧᱡᱮᱠᱥᱚᱱ ᱮᱢ ᱠᱟᱛᱮ ᱚᱱᱟ ᱜᱚᱞᱟᱣ ᱦᱩᱭᱩᱜᱼᱟ, ᱚᱸᱰᱮ ᱜᱚᱞᱟᱣ ᱠᱟᱛᱮ ᱵᱟᱧᱪᱟᱜ ᱠᱟᱱᱟ ᱠᱚ᱾ 1000 ᱠᱷᱚᱱᱟᱜ ᱵᱮᱥᱤ ᱨᱩᱜᱤ ᱠᱚ ᱵᱟᱧᱪᱟᱣ ᱟᱠᱟᱱᱟ᱾ ᱮᱱᱠᱷᱟᱱ ᱱᱤᱛᱚᱜ ᱫᱚ ᱱᱚᱜᱼᱚ ᱱᱚᱣᱟ ᱡᱟᱦᱟᱸ ᱥᱩᱵᱤᱫᱷᱟ, ᱱᱤᱭᱟᱹ ᱫᱚ ᱰᱤᱥᱴᱨᱤᱠᱴ ᱦᱚᱥᱯᱤᱴᱟᱞ, ᱡᱟᱦᱟᱸ ᱠᱚᱫᱚ ᱥᱴᱨᱳᱠ ᱨᱮᱰᱤ ᱦᱚᱥᱯᱤᱴᱟᱞ ᱠᱟᱱᱟ, ᱚᱸᱰᱮ ᱠᱷᱚᱱ ᱦᱚᱸ ᱱᱤᱭᱟᱹ ᱠᱚᱫᱚ ᱧᱟᱢᱚᱜᱚᱜ ᱠᱟᱱᱟ᱾ ᱰᱟᱠᱛᱟᱨ ᱥᱚᱨᱮᱱ ᱜᱚᱢᱠᱮ, ᱛᱮᱦᱮᱧ ᱟᱢᱟᱜ ᱠᱟᱹᱢᱤ ᱡᱤᱭᱚᱱ ᱨᱮᱱᱟᱜ, ᱠᱟᱹᱢᱤᱭᱟᱹ ᱡᱤᱭᱚᱱ ᱨᱮᱱᱟᱜ ᱠᱟᱛᱷᱟ ᱠᱚᱞᱟᱝ ᱜᱟᱞᱢᱟᱨᱟᱣ ᱠᱮᱫᱟ, ᱟᱨ ᱟᱢᱟᱜ ᱱᱤᱡᱮᱨᱟᱜ ᱡᱟᱦᱟᱸ ᱵᱮᱠᱛᱤᱜᱚᱛᱚ ᱡᱤᱭᱚᱱ ᱨᱮᱱᱟᱜ ᱠᱟᱛᱷᱟ, ᱟᱢᱟᱜ ᱮᱪᱤᱵᱷᱢᱮᱱᱴᱥ ᱠᱚᱨᱮᱱᱟᱜ ᱠᱟᱛᱷᱟ, ᱟᱢᱟᱜ ᱟᱱᱟᱴ ᱠᱟᱨ ᱠᱚᱨᱮᱱᱟᱜ ᱠᱟᱛᱷᱟ ᱟᱨᱦᱚᱸ ᱜᱟᱞᱢᱟᱨᱟᱣᱟ ᱫᱚᱥᱟᱨ ᱦᱟᱹᱴᱤᱧ ᱨᱮ᱾ ᱢᱟ ᱯᱳᱭᱞᱳ ᱦᱟᱹᱴᱤᱧ ᱨᱮᱫᱚ ᱛᱤᱦᱤᱧ ᱫᱚ ᱱᱤᱱᱟᱹᱜ ᱜᱮ᱾ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱧᱟᱯᱟᱢ ᱨᱚᱯᱚᱲ ᱟᱠᱷᱲᱟ ᱨᱮᱯᱮ ᱟᱸᱡᱚᱢ ᱠᱮᱫ ᱛᱟᱵᱚᱱᱟ ᱰᱟᱠᱛᱟᱨ ᱥᱚᱯᱚᱱ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱛᱟᱦᱮᱸ ᱠᱟᱱᱟ ᱥᱩᱛᱚᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱜᱟᱯᱟᱱᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱨᱮᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾